ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱟᱞᱮᱭᱟᱜ ᱴᱤᱢ ᱥᱮᱫ ᱠᱷᱚᱡ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟ ᱵᱚᱱ ᱥᱟᱨᱦᱟᱣᱮᱭᱟ ᱟᱨ ᱩᱱᱤᱭᱟᱜ ᱠᱟᱛᱷᱟ ᱠᱚ ᱟᱸᱡᱚᱢ ᱠᱟᱛᱮ ᱱᱚᱣᱟ ᱫᱷᱟᱹᱨᱛᱤ ᱵᱚᱱ ᱛᱟᱲᱟᱢᱟ᱾ ᱚᱱᱠᱟ ᱛᱮᱦᱮᱧ ᱡᱚᱛᱚ ᱢᱟᱹᱥᱤ ᱵᱚᱭᱦᱟ ᱢᱤᱥᱨᱟ ᱟᱯᱟᱱ ᱟᱹᱯᱤᱱ ᱢᱚᱱ ᱚᱱᱛᱚᱨ ᱨᱮᱠᱚ ᱜᱚᱴᱟ ᱡᱚᱝ ᱠᱟᱣᱱᱟ ᱟᱨ ᱫᱷᱟᱹᱨᱛᱤ ᱠᱚ ᱛᱟᱲᱟᱢ ᱫᱟ᱾ ᱟᱫᱚ ᱛᱮᱦᱮᱧᱟᱜ ᱱᱚᱣᱟ ᱢᱚᱡᱽ ᱟᱹᱛ ᱟᱨ ᱚᱠᱛᱮ ᱟᱢᱮᱢ ᱧᱟᱢ ᱠᱟᱜᱼᱟ ᱤᱥᱥᱚᱨᱟᱜ ᱠᱟᱛᱷᱟ ᱟᱸᱡᱚᱢ ᱞᱟᱹᱜᱤᱫ᱾ ᱟᱫᱚ ᱱᱚᱣᱟ ᱥᱚᱢᱚᱭ ᱟᱨ ᱱᱚᱣᱟ ᱟᱹᱛ ᱟᱨ ᱚᱠᱛᱮ ᱫᱚ ᱟᱹᱣᱲᱤᱭᱟᱜ ᱟᱞᱚᱢ ᱪᱟᱞᱟᱣ ᱦᱚᱪᱚᱜᱼᱟ᱾ ᱚᱠᱟ ᱟᱢ ᱥᱟᱢᱟᱝ ᱨᱮ ᱛᱮᱦᱮᱧ ᱤᱥᱥᱚᱨᱟᱜ ᱠᱟᱛᱷᱟ ᱥᱚᱫᱚᱨ ᱠᱟᱱ, ᱚᱱᱟ ᱫᱚ ᱢᱚᱱ ᱚᱱᱛᱚᱨ ᱛᱮ ᱟᱸᱡᱚᱢ ᱢᱮ ᱟᱨ ᱵᱩᱡᱷᱟᱹᱣ ᱢᱮ ᱟᱨ ᱚᱱᱟ ᱞᱮᱠᱟ ᱛᱟᱲᱟᱢ ᱨᱮᱭᱟᱜ ᱠᱩᱨᱩᱢᱩᱴᱩᱭ ᱢᱮ᱾ ᱢᱮᱛᱟᱜ ᱢᱮ, ᱯᱨᱚᱛᱮᱠ ᱢᱟᱹᱥᱤ ᱵᱚᱭᱦᱟ ᱢᱤᱥᱨᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱫᱚ ᱤᱥᱥᱚᱨᱟᱜ ᱩᱫᱩᱜ ᱦᱚᱨ ᱞᱮᱠᱟ ᱛᱟᱲᱟᱢ ᱦᱩᱭᱩᱜ ᱛᱟᱵᱚᱱᱟ᱾ ᱛᱚᱵᱮ ᱜᱮ ᱚᱱᱟ ᱟᱵᱚ ᱢᱟᱹᱥᱤ ᱵᱚᱭᱦᱟ ᱢᱤᱥᱨᱟ ᱨᱮ ᱚᱠᱟ ᱟᱥ ᱢᱮᱱᱟᱜ, ᱚᱱᱟ ᱱᱤᱴ ᱠᱟᱱ ᱴᱷᱟᱹᱭ ᱦᱟᱹᱵᱤᱡ ᱵᱚᱱ ᱛᱤᱭᱟᱹᱜ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ ᱟᱨ ᱱᱚᱣᱟ ᱨᱮ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱟᱨ ᱟᱢᱟᱜ ᱡᱟᱦᱟᱱᱟᱜ ᱟᱨᱦᱚᱸ ᱵᱟᱹᱲᱛᱤ ᱵᱟᱰᱟᱭ ᱞᱟᱹᱜᱤᱫ ᱢᱮᱱᱟᱜ ᱠᱷᱟᱡ ᱥᱮ ᱱᱚᱣᱟ ᱴᱤᱢ ᱨᱮᱢ ᱨᱮᱡᱤᱥᱴᱨᱮᱥᱚᱱᱚᱜ ᱠᱷᱟᱡ ᱥᱮ ᱟᱢᱟᱜ ᱱᱮᱦᱚᱨ ᱠᱚᱢ ᱫᱚᱦᱚᱭ ᱠᱷᱟᱡ, ᱧᱮᱞᱚᱜ ᱠᱟᱱ ᱱᱚᱢᱵᱚᱨ ᱨᱮ ᱟᱢ ᱦᱚᱸᱢ ᱥᱚᱢᱯᱚᱨᱠ ᱫᱟᱲᱮᱭᱟᱜᱼᱟ ᱟᱨᱮᱢ ᱜᱟᱞᱢᱟᱨᱟᱣ ᱫᱟᱲᱮᱭᱟᱜᱼᱟ ᱟᱨᱮᱢ ᱵᱟᱰᱟᱭ ᱡᱚᱝ ᱫᱟᱲᱮᱭᱟᱜᱼᱟ᱾ ᱟᱨ ᱟᱢᱟᱜ ᱢᱚᱱ ᱟᱨ ᱟᱢᱟᱜ ᱦᱩᱫᱤᱥ ᱞᱮᱠᱟ, ᱟᱢᱟᱜ ᱜᱷᱟᱨᱚᱸᱡᱽ ᱨᱮᱭᱟᱜ ᱜᱚᱴᱟ ᱟᱨ ᱯᱞᱟᱱ ᱟᱨ ᱯᱚᱱᱛᱷᱟ ᱞᱮᱠᱟ ᱟᱢ ᱦᱚᱸ ᱱᱚᱣᱟ ᱨᱮᱢ ᱨᱮᱡᱤᱥᱴᱨᱮᱥᱚᱱ ᱫᱟᱲᱮᱭᱟᱜᱼᱟ ᱟᱨ ᱟᱢᱟᱜ ᱡᱚᱛᱚ ᱱᱮᱦᱚᱨ ᱠᱚᱢ ᱞᱟᱹᱭ ᱫᱟᱲᱮᱭᱟᱜᱼᱟ᱾ ᱡᱩᱫᱤ ᱢᱩᱥᱠᱤᱞ ᱨᱮ ᱢᱮᱱᱟᱢ ᱠᱷᱟᱡ, ᱡᱩᱫᱤ ᱛᱟᱠᱞᱤᱯ ᱨᱮ ᱢᱮᱱᱟᱢ ᱠᱷᱟᱡ, ᱡᱩᱫᱤ ᱠᱚᱥᱴᱚ ᱨᱮ ᱢᱮᱱᱟᱢ ᱠᱷᱟᱡ᱾ ᱛᱮᱦᱮᱧᱟᱜ ᱵᱷᱤᱰᱤᱭᱳ ᱫᱚ ᱠᱟᱱᱟ, ᱯᱨᱚᱵᱷᱩ ᱡᱤᱥᱩ ᱢᱟᱹᱥᱤ ᱨᱮᱱ 12ᱴᱤ ᱪᱮᱞᱟ ᱠᱚ ᱛᱟᱦᱮᱸ ᱠᱟᱱᱟ ᱟᱨ ᱩᱱᱠᱩ ᱪᱮᱞᱟ ᱠᱚ ᱢᱩᱫᱽ ᱨᱮ ᱢᱤᱫᱴᱮᱡ ᱫᱚ ᱩᱱᱤᱭᱮ ᱥᱟᱵ ᱦᱚᱪᱚ ᱠᱮᱫᱮᱭᱟ᱾ ᱢᱮᱛᱟᱜ ᱢᱮ, ᱟᱹᱰᱤ ᱢᱟᱨᱟᱝ ᱫᱷᱳᱠᱟ ᱫᱷᱟᱹᱲᱤ ᱪᱮᱞᱟ ᱵᱟᱵᱚᱛ ᱨᱮᱵᱚᱱ ᱵᱟᱰᱟᱭᱟ᱾ ᱩᱱᱤ ᱵᱟᱵᱚᱛ ᱨᱮᱜᱮ ᱥᱮ ᱩᱱᱤᱭᱟᱜ ᱪᱟᱹᱞᱤ ᱪᱚᱞᱚᱱ ᱠᱷᱚᱡ, ᱩᱱᱤᱭᱟᱜ ᱚᱱᱟ ᱦᱩᱫᱤᱥ ᱡᱚᱝ ᱠᱷᱚᱡ ᱛᱮᱦᱮᱧ ᱵᱚᱱ ᱪᱮᱫ ᱡᱚᱝᱟ᱾ ᱩᱱᱤ ᱪᱮᱞᱟᱣᱟᱜ ᱥᱚᱵᱷᱟᱣ, ᱩᱱᱤ ᱪᱮᱞᱟᱣᱟᱜ ᱪᱟᱹᱞᱤ ᱪᱚᱞᱚᱱ ᱠᱷᱚᱡ ᱛᱮᱦᱮᱧ ᱟᱵᱚ ᱢᱟᱹᱥᱤ ᱵᱚᱭᱦᱟ ᱢᱤᱥᱨᱟ ᱞᱟᱹᱜᱤᱫ ᱪᱮᱫ ᱥᱤᱠᱷᱱᱟᱹᱛ ᱵᱚᱱ ᱧᱟᱢ ᱮᱫᱟ ᱥᱮ ᱚᱱᱟ ᱠᱚ ᱩᱱᱤᱭᱟᱜ ᱪᱟᱹᱞᱤ ᱪᱚᱞᱚᱱ ᱠᱷᱚᱡ ᱪᱮᱫ ᱛᱮᱦᱮᱧ ᱟᱵᱚ ᱢᱟᱹᱥᱤ ᱵᱚᱭᱦᱟ ᱢᱤᱥᱨᱟ ᱠᱚ ᱥᱚᱱᱛᱚᱨᱚᱜ ᱦᱩᱭᱩᱜ ᱛᱟᱵᱚᱱᱟ, ᱚᱱᱟ ᱵᱟᱵᱚᱛ ᱨᱮ ᱛᱮᱦᱮᱧᱟᱜ ᱱᱚᱣᱟ ᱵᱷᱤᱰᱤᱭᱳ ᱨᱮᱧ ᱯᱩᱥᱴᱟᱹᱣ ᱵᱚᱱᱟ ᱟᱨᱤᱧ ᱵᱩᱡᱷᱟᱹᱣ ᱦᱚᱪᱚ ᱵᱚᱱᱟ᱾ ᱟᱫᱚ ᱚᱱᱟ ᱤᱭᱟᱹᱛᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ ᱟᱨ ᱢᱟ ᱞᱟᱭᱤᱠ ᱢᱮ, ᱥᱮᱭᱟᱨ ᱢᱮ, ᱥᱟᱵᱥᱠᱨᱟᱭᱤᱵ ᱢᱮ ᱟᱨ ᱱᱚᱣᱟ ᱵᱷᱤᱰᱤᱭᱳ ᱢᱤᱫ ᱮᱴᱟᱜ ᱠᱚᱦᱚᱸ ᱵᱟᱰᱟᱭ ᱦᱚᱪᱚ ᱠᱚᱢ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ ᱟᱨ ᱢᱚᱱᱮ ᱞᱟᱜᱟᱣ ᱠᱟᱛᱮ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱵᱚᱱ ᱵᱟᱰᱟᱭ ᱜᱮᱭᱟ, ᱯᱨᱚᱵᱷᱩ ᱡᱤᱥᱩ ᱢᱟᱹᱥᱤ ᱨᱮᱱ 12 ᱜᱚᱴᱮᱡ ᱪᱮᱞᱟ ᱠᱚ ᱛᱟᱦᱮᱸ ᱠᱟᱱᱟ, 12 ᱪᱮᱞᱟ ᱠᱚ ᱛᱟᱦᱮᱸ ᱠᱟᱱᱟ᱾ ᱟᱨ ᱩᱱᱠᱩ ᱪᱮᱞᱟ ᱩᱱᱤ ᱥᱚᱸᱜᱮ ᱥᱚᱸᱜᱮ ᱠᱚ ᱛᱟᱦᱮᱸᱭᱮᱱᱟ ᱵᱷᱟᱹᱜᱤ ᱥᱚᱢᱵᱟᱫ ᱞᱟᱹᱭ ᱦᱟᱹᱴᱤᱧ ᱨᱮ, ᱢᱤᱫ ᱮᱴᱟᱜ ᱡᱟᱭᱜᱟ ᱫᱟᱬᱟᱱ ᱨᱮ, ᱪᱟᱞᱟᱜ ᱨᱮ, ᱟᱨ ᱵᱷᱟᱹᱜᱤ ᱥᱚᱢᱵᱟᱫ ᱚᱱᱠᱟ ᱞᱮᱠᱟ ᱛᱮᱠᱚ ᱯᱟᱥᱱᱟᱣ ᱠᱮᱫᱟ᱾ ᱟᱨ ᱯᱨᱚᱵᱷᱩ ᱡᱤᱥᱩ ᱢᱟᱹᱥᱤ ᱚᱠᱟ ᱠᱚ ᱦᱟᱦᱟᱲᱟ ᱠᱟᱹᱢᱤ ᱩᱫᱩᱜ ᱮᱫ ᱠᱟᱱ ᱛᱟᱦᱮᱸᱱᱟ ᱥᱮ ᱥᱚᱫᱚᱨᱮᱫ ᱠᱟᱱ ᱛᱟᱦᱮᱸᱱᱟ ᱵᱚᱭᱦᱟ ᱢᱤᱥᱨᱟ ᱠᱚ ᱛᱟᱞᱟᱨᱮ, ᱚᱱᱟ ᱠᱚ ᱡᱚᱛᱚ ᱩᱱᱠᱩ ᱫᱚᱠᱚ ᱧᱮᱞ ᱠᱮᱫᱟ᱾ ᱟᱫᱚ ᱩᱱᱠᱩ ᱪᱮᱞᱟ ᱠᱚ ᱢᱩᱫᱽ ᱨᱮᱜᱮ ᱢᱤᱫᱴᱤᱡ ᱫᱚ ᱟᱹᱰᱤ ᱢᱟᱨᱟᱝ ᱫᱷᱳᱠᱟ ᱫᱷᱟᱹᱲᱤ ᱪᱮᱞᱟ, ᱢᱮᱛᱟᱜ ᱢᱮ ᱜᱟᱫᱫᱟᱨ ᱪᱮᱞᱟ, ᱟᱹᱰᱤ ᱛᱮᱫ ᱮᱲᱮ ᱨᱚᱨᱚᱲᱤᱡ ᱪᱮᱞᱟᱭ ᱩᱰᱩᱝ ᱮᱱᱟ, ᱢᱮᱛᱟᱜ ᱢᱮ ᱟᱹᱰᱤ ᱜᱮ ᱵᱟᱹᱲᱤᱡ ᱪᱮᱞᱟᱭ ᱩᱰᱩᱝ ᱮᱱᱟ᱾ ᱟᱫᱚ ᱩᱱᱤ ᱵᱟᱵᱚᱛ ᱨᱮ ᱛᱤᱦᱤᱧ ᱥᱚᱥᱛᱚᱨ ᱠᱷᱚᱡ ᱟᱵᱚ ᱵᱚᱱ ᱵᱟᱰᱟᱭᱟ ᱟᱨ ᱧᱮᱞ ᱞᱮᱠᱷᱟᱡ ᱞᱩᱠ ᱵᱷᱟᱹᱜᱤ ᱥᱚᱢᱵᱟᱫ 6 ᱦᱟᱹᱴᱤᱧ 12 ᱟᱨ 13 ᱠᱟᱹᱞᱤ ᱫᱷᱟᱨᱟ ᱨᱮ ᱚᱸᱰᱮ ᱵᱚᱱ ᱧᱮᱞ ᱞᱮᱠᱷᱟᱡ ᱚᱸᱰᱮᱭ ᱢᱮᱛᱟᱵᱚᱱ ᱠᱟᱱᱟ, ᱯᱨᱚᱵᱷᱩ ᱡᱤᱥᱩ ᱢᱟᱹᱥᱤ ᱫᱚ ᱜᱚᱴᱟ ᱧᱤᱫᱟᱹᱭ ᱠᱚᱭᱡᱚᱝ ᱠᱮᱫᱟ ᱟᱨ ᱠᱚᱭᱡᱚᱝ ᱵᱷᱟᱜᱟᱣ ᱠᱟᱛᱮᱡ ᱩᱱᱤ ᱫᱚ 12 ᱜᱚᱴᱮᱡ ᱪᱮᱞᱟ ᱠᱚᱭ ᱦᱚᱦᱚᱣᱟᱫ ᱠᱚᱣᱟ ᱟᱨ 12 ᱜᱚᱴᱮᱡ ᱪᱮᱞᱟᱭ ᱵᱟᱪᱷᱟᱣ ᱠᱮᱫ ᱠᱚᱣᱟ᱾ ᱱᱚᱣᱟ ᱠᱟᱛᱷᱟ ᱫᱚ ᱩᱱ ᱨᱮᱭᱟᱜ ᱠᱟᱱᱟ, ᱛᱤᱱᱨᱮ ᱯᱨᱚᱵᱷᱩ ᱡᱤᱥᱩ ᱢᱟᱹᱥᱤ ᱟᱭᱟᱜ ᱵᱷᱟᱹᱜᱤ ᱥᱚᱢᱵᱟᱫ ᱞᱟᱹᱭ ᱦᱟᱹᱴᱤᱧ ᱨᱮᱭᱟᱜ ᱠᱟᱹᱢᱤ ᱠᱚᱭ ᱮᱦᱚᱵ ᱫᱟ᱾ ᱠᱟᱹᱢᱤ ᱠᱚ ᱮᱦᱚᱵ ᱞᱟᱦᱟᱨᱮ, ᱢᱮᱛᱟᱜ ᱢᱮ, ᱠᱟᱹᱢᱤ ᱠᱚ ᱮᱦᱚᱵ ᱞᱟᱦᱟᱨᱮ ᱱᱩᱠᱩ ᱪᱮᱞᱟ ᱠᱚᱭ ᱵᱟᱪᱷᱟᱣᱮᱫ ᱠᱚ ᱠᱟᱱᱟ᱾ ᱚᱱᱟ ᱢᱟᱨᱠ ᱵᱷᱟᱹᱜᱤ ᱥᱚᱢᱵᱟᱫ 3 ᱦᱟᱹᱴᱤᱧ 13 ᱟᱨ 14 ᱠᱟᱹᱞᱤ ᱫᱷᱟᱨᱟ ᱛᱮ ᱟᱵᱚ ᱵᱚᱱ ᱧᱮᱞ ᱫᱟᱲᱮᱭᱟᱜ ᱠᱟᱱᱟ᱾ ᱚᱸᱰᱮ ᱫᱚᱭ ᱢᱮᱛᱟᱵᱚᱱ ᱠᱟᱱᱟ, 12 ᱜᱚᱴᱮᱡ ᱪᱮᱞᱟ ᱠᱚᱭ ᱦᱚᱦᱚᱣᱟᱫ ᱠᱚᱣᱟ ᱟᱨ ᱩᱱᱠᱩ ᱫᱚᱭ ᱵᱟᱪᱷᱟᱣ ᱠᱮᱫ ᱠᱚᱣᱟ᱾ ᱩᱱᱠᱩ ᱫᱚᱭ ᱵᱟᱪᱷᱟᱣ ᱠᱮᱫ ᱠᱚᱣᱟ ᱪᱮᱫ ᱞᱟᱹᱜᱤᱫ? ᱟᱭᱟᱜ ᱵᱷᱟᱹᱜᱤ ᱥᱚᱢᱵᱟᱫ ᱞᱟᱹᱭ ᱦᱟᱹᱴᱤᱧ ᱞᱟᱹᱜᱤᱫ᱾ ᱢᱮᱛᱟᱜ ᱢᱮ, ᱱᱚᱣᱟ ᱫᱷᱟᱹᱨᱛᱤ ᱨᱮᱱ ᱵᱚᱭᱦᱟ ᱢᱤᱥᱨᱟ, ᱧᱩᱛ ᱨᱮ ᱢᱮᱱᱟᱜ ᱠᱚ ᱢᱟᱱᱣᱟ ᱠᱚ, ᱩᱱᱠᱩ ᱦᱟᱹᱵᱤᱡ ᱵᱷᱟᱹᱜᱤ ᱥᱚᱢᱵᱟᱫ ᱡᱮᱢᱚᱱ ᱯᱟᱥᱱᱟᱜ ᱟᱨ ᱵᱟᱧᱪᱟᱣ ᱠᱚ ᱧᱟᱢ, ᱛᱤᱱᱟᱹᱜ ᱤᱥᱚᱨᱟᱜ ᱠᱟᱛᱷᱟ ᱨᱮᱠᱚ ᱯᱟᱹᱛᱭᱟᱹᱜ, ᱩᱱᱠᱩ ᱡᱮᱢᱚᱱ ᱵᱟᱧᱪᱟᱣ ᱠᱚ ᱧᱟᱢ, ᱥᱮ ᱦᱟᱦᱟᱲᱟ ᱠᱟᱹᱢᱤ ᱥᱚᱫᱚᱨᱚᱜ, ᱥᱮ ᱤᱥᱚᱨ ᱫᱚ ᱢᱟᱱᱣᱟ ᱠᱚ ᱛᱩᱞᱩᱡ ᱢᱮᱱᱟᱭᱟ, ᱚᱱᱠᱟᱱᱟᱜ ᱢᱤᱫᱴᱮᱱ ᱡᱚᱛᱚ ᱠᱚ ᱵᱟᱰᱟᱭ ᱫᱟᱲᱮᱭᱟᱜ, ᱢᱮᱛᱟᱜ ᱢᱮ, ᱤᱥᱚᱨ ᱛᱮᱦᱮᱧ ᱢᱮᱱᱟᱭᱟ᱾ ᱪᱮᱫᱟᱜ ᱛᱮ ᱤᱥᱚᱨ ᱫᱚ ᱟᱹᱰᱤ ᱟᱭᱢᱟ ᱩᱛᱟᱹᱨ ᱵᱚᱪᱷᱚᱨ ᱢᱟᱱᱣᱟ ᱠᱚ ᱛᱩᱞᱩᱡ ᱥᱚᱢᱯᱚᱨᱠᱮ ᱵᱟᱹᱜᱤ ᱞᱮᱫᱟ᱾ ᱟᱨᱦᱚᱸ ᱟᱭᱢᱟ ᱵᱚᱪᱷᱚᱨ ᱵᱟᱫ ᱟᱡ ᱛᱮᱫ ᱜᱮ ᱢᱟᱱᱣᱟ ᱠᱚ ᱛᱟᱞᱟᱨᱮ ᱦᱮᱡ ᱠᱟᱱᱟ᱾ ᱟᱫᱚ ᱚᱱᱟᱜᱮ ᱫᱩᱞᱟᱹᱲ ᱟᱨ ᱚᱱᱟᱜᱮ ᱫᱟᱭᱟ ᱢᱟᱱᱣᱟ ᱠᱚ ᱛᱟᱞᱟᱨᱮᱭ ᱥᱚᱫᱚᱨ ᱮᱫᱟ᱾ ᱱᱚᱰᱮ ᱪᱮᱫ ᱵᱚᱱ ᱧᱮᱞ ᱫᱟᱲᱮᱭᱟᱜ ᱠᱟᱱᱟ? ᱯᱨᱚᱵᱷᱩ ᱡᱤᱥᱩ ᱢᱟᱹᱥᱤ ᱫᱚ ᱪᱮᱫ ᱮ ᱠᱟᱹᱢᱤᱭᱮᱫᱟ? ᱢᱟᱲᱟᱝ ᱨᱮ ᱩᱱᱠᱩ ᱪᱮᱞᱟ ᱠᱚᱭ ᱦᱚᱦᱚᱣᱟᱫ ᱠᱚᱣᱟ, ᱩᱱᱠᱩ ᱪᱮᱞᱟ ᱠᱚ, 12 ᱪᱮᱞᱟ ᱠᱚ ᱟᱡ ᱴᱷᱮᱡ ᱦᱚᱦᱚᱣᱟᱫ ᱠᱚᱣᱟ ᱟᱨ ᱩᱱᱠᱩ ᱫᱚᱭ ᱵᱟᱪᱷᱟᱣ ᱠᱮᱫ ᱠᱚᱣᱟ᱾ ᱮᱱ ᱦᱤᱞᱳᱜ ᱠᱷᱚᱡ ᱵᱚᱞᱮᱭ ᱵᱟᱪᱷᱟᱣ ᱠᱮᱫ ᱠᱚᱣᱟ, "ᱛᱤᱦᱤᱧ ᱫᱚ ᱤᱧ ᱨᱮᱱ ᱪᱮᱞᱟ ᱠᱚ ᱠᱟᱱᱟ ᱯᱮ, ᱛᱤᱦᱤᱧ ᱠᱷᱚᱱ ᱤᱧ ᱨᱮᱱ ᱪᱮᱞᱟ ᱠᱚ ᱠᱟᱱᱟ ᱯᱮ᱾" ᱢᱮᱛᱟᱜ ᱢᱮ, ᱟᱭᱟᱜ ᱛᱤᱱᱟᱹᱜ ᱮᱠᱛᱤᱭᱟᱹᱨᱤ ᱠᱚ ᱥᱮ ᱚᱫᱷᱤᱠᱟᱨ ᱠᱚ ᱩᱱᱠᱩᱭ ᱮᱢᱟᱣᱟᱫ ᱠᱚᱣᱟ᱾ ᱟᱨ ᱪᱮᱫ ᱮ ᱪᱤᱠᱟᱹᱭᱮᱫᱟ? ᱟᱨ ᱩᱱᱠᱩ ᱡᱮᱢᱚᱱ ᱩᱱᱤ ᱛᱩᱞᱩᱡ ᱥᱚᱸᱜᱮ ᱥᱚᱸᱜᱮ ᱛᱮᱠᱚ ᱪᱟᱞᱟᱜ, ᱩᱱᱤ ᱚᱠᱟ ᱥᱮᱫ ᱮ ᱪᱟᱞᱟᱜ ᱠᱟᱱᱟ ᱵᱷᱟᱹᱜᱤ ᱥᱚᱢᱵᱟᱫ ᱦᱟᱹᱴᱤᱧ ᱥᱮ ᱤᱥᱥᱚᱨᱟᱜ ᱠᱟᱛᱷᱟ ᱯᱟᱥᱱᱟᱣ ᱞᱟᱹᱜᱤᱫ, ᱩᱱᱤ ᱥᱚᱸᱜᱮ ᱥᱚᱸᱜᱮ ᱛᱮ ᱡᱚᱛᱚ ᱪᱮᱞᱟ ᱠᱚ ᱪᱟᱞᱟᱜ᱾ ᱫᱚᱥᱟᱨᱟᱜ ᱪᱮᱫ? ᱟᱨ ᱠᱚ ᱵᱷᱟᱹᱜᱤ ᱥᱚᱢᱵᱟᱫ ᱠᱚ ᱞᱟᱹᱭ ᱦᱟᱹᱴᱤᱧ᱾ ᱟᱨ ᱛᱮᱥᱟᱨᱟᱜ ᱫᱚ ᱪᱮᱫ? ᱟᱨ ᱫᱩᱥᱴ ᱟᱛᱢᱟ, ᱢᱮᱛᱟᱜ ᱢᱮ ᱵᱟᱹᱲᱤᱡ ᱡᱤᱣ ᱠᱚᱠᱚ ᱩᱰᱩᱝ ᱠᱚ, ᱵᱟᱹᱲᱤᱡ ᱡᱤᱣ ᱠᱚᱠᱚ ᱩᱰᱩᱝ ᱠᱚ᱾ ᱱᱚᱰᱮ ᱵᱚᱱ ᱪᱮᱫ ᱫᱟ ᱪᱮᱫ? ᱦᱚᱦᱚᱣᱟᱫ ᱠᱚᱣᱟᱭ, ᱵᱟᱪᱷᱟᱣ ᱠᱮᱫ ᱠᱚᱣᱟᱭ, ᱚᱫᱷᱤᱠᱟᱨ ᱮ ᱮᱢᱟᱣᱟᱫ ᱠᱚᱣᱟ, ᱟᱨ ᱩᱱᱤ ᱥᱚᱸᱜᱮ ᱥᱚᱸᱜᱮ ᱛᱮ ᱡᱮᱢᱚᱱ ᱠᱚ ᱪᱟᱞᱟᱜ, ᱟᱨ ᱵᱷᱟᱹᱜᱤ ᱥᱚᱢᱵᱟᱫ ᱠᱚ ᱞᱟᱹᱭ ᱦᱟᱹᱴᱤᱧ, ᱟᱨ ᱵᱟᱹᱲᱤᱡ ᱡᱤᱣ ᱠᱚ ᱢᱤᱫ ᱮᱴᱟᱜ ᱠᱚ ᱠᱷᱚᱡ ᱠᱚ ᱩᱰᱩᱝ ᱠᱚ, ᱡᱮᱢᱚᱱ ᱵᱟᱹᱲᱤᱡ ᱡᱤᱣ ᱪᱮᱛᱟᱱ ᱨᱮ ᱩᱱᱠᱩᱣᱟᱜ ᱡᱮᱢᱚᱱ ᱚᱫᱷᱤᱠᱟᱨ ᱛᱟᱦᱮᱱ᱾ ᱢᱮᱛᱟᱜ ᱢᱮ, ᱡᱤᱥᱩ ᱢᱟᱹᱥᱤ ᱪᱮᱫ ᱠᱚ ᱦᱟᱦᱟᱲᱟ ᱠᱟᱹᱢᱤ ᱩᱫᱩᱜ ᱠᱮᱫᱟ, ᱡᱚᱛᱚᱣᱟᱜ ᱩᱱᱠᱩ ᱚᱫᱷᱤᱠᱟᱨ ᱮ ᱮᱢᱟᱣᱟᱫ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱩᱠᱩ 12 ᱜᱚᱴᱮᱡ ᱪᱮᱞᱟ ᱫᱚ ᱛᱤᱱᱨᱮ ᱯᱨᱚᱵᱷᱩ ᱡᱤᱥᱩ ᱢᱟᱹᱥᱤ ᱟᱡ ᱵᱷᱟᱹᱜᱤ ᱥᱚᱢᱵᱟᱫ ᱮ ᱞᱟᱹᱭᱮᱫ ᱠᱟᱱ ᱛᱟᱦᱮᱸᱱᱟ, ᱥᱚᱸᱜᱮ ᱥᱚᱸᱜᱮ ᱛᱮᱠᱚ ᱪᱟᱞᱟᱜ ᱠᱟᱱ ᱛᱟᱦᱮᱸᱱᱟ, ᱩᱱᱤ ᱥᱟᱶ ᱥᱚᱸᱜᱮ ᱠᱚ ᱪᱟᱞᱟᱜ ᱠᱟᱱ ᱛᱟᱦᱮᱸᱱᱟ᱾ ᱟᱨ ᱛᱤᱱᱟᱹᱜ ᱛᱤᱱᱟᱹᱜ ᱡᱟᱭᱜᱟ ᱨᱮ, ᱢᱮᱛᱟᱜ ᱢᱮ, ᱠᱟᱬᱟ ᱦᱚᱲᱮ ᱧᱮᱞ ᱦᱚᱪᱚ ᱠᱮᱫ ᱠᱚᱣᱟ, ᱞᱮᱰᱷᱟ ᱦᱚᱲᱮ ᱛᱟᱲᱟᱢ ᱦᱚᱪᱚ ᱠᱮᱫ ᱠᱚᱣᱟ, ᱜᱚᱡ ᱦᱚᱲᱮ ᱡᱤᱣᱮᱫ ᱠᱮᱫ ᱠᱚᱣᱟ, ᱢᱩᱨᱦᱩᱡ ᱡᱚᱢ ᱦᱚᱲᱮ ᱡᱩᱛ ᱠᱮᱫ ᱠᱚᱣᱟ, ᱨᱳᱜᱽ ᱵᱤᱜᱷᱤᱱ ᱛᱮ ᱚᱠᱚᱭ ᱠᱚ ᱡᱟᱹᱵᱩᱱ ᱠᱟᱱ ᱛᱟᱦᱮᱸᱫ, ᱥᱮ ᱟᱨ ᱟᱭᱢᱟ ᱩᱛᱟᱹᱨ ᱵᱷᱩᱛ ᱪᱟᱯᱟᱲ ᱠᱚᱛᱮ ᱚᱠᱚᱭ ᱠᱚ ᱡᱟᱹᱵᱩᱱ ᱠᱟᱱ ᱛᱟᱦᱮᱸᱫ, ᱚᱱᱠᱟᱱ ᱠᱚᱭ ᱡᱩᱛ ᱠᱮᱫ ᱠᱚᱣᱟ᱾ ᱱᱚᱣᱟ ᱠᱚ ᱡᱚᱛᱚ ᱠᱟᱹᱢᱤ ᱫᱚ ᱩᱱᱠᱩ 12 ᱜᱚᱴᱮᱡ ᱪᱮᱞᱟ ᱠᱚ ᱧᱮᱞ ᱞᱮᱫᱟ᱾ ᱩᱱᱤ ᱥᱚᱸᱜᱮ ᱨᱮᱠᱚ ᱛᱟᱦᱮᱸ ᱠᱟᱱᱟ ᱟᱨ ᱡᱚᱛᱚ ᱟᱹᱰᱤ ᱢᱚᱡᱽ ᱛᱮᱠᱚ ᱧᱮᱞ ᱞᱮᱫᱟ᱾ ᱛᱚᱵᱮ ᱱᱩᱠᱩ ᱠᱚ ᱪᱮᱞᱟ ᱢᱩᱫᱽᱨᱮ ᱢᱤᱫᱴᱮᱱ ᱫᱚ ᱚᱠᱚᱭ ᱵᱚᱱ ᱧᱟᱢᱮ ᱠᱟᱱ, ᱡᱤᱦᱩᱫᱟ ᱤᱥᱠᱚᱨᱤᱭᱚᱛᱤ᱾ ᱩᱱᱤ ᱦᱚᱸ ᱱᱩᱭ ᱪᱮᱞᱟ ᱥᱚᱸᱜᱮᱭ ᱛᱟᱦᱮᱸ ᱠᱟᱱᱟ᱾ ᱡᱚᱛᱚ, ᱢᱮᱛᱟᱜ ᱢᱮ, 12 ᱠᱚ ᱢᱩᱫᱽᱨᱮ ᱱᱩᱭ ᱦᱚᱸ ᱢᱤᱫᱴᱮᱡ ᱮ ᱛᱟᱦᱮᱸ ᱠᱟᱱᱟ᱾ ᱟᱨ ᱱᱩᱠᱩ 12 ᱠᱚ ᱡᱚᱛᱚ ᱠᱚ ᱡᱤᱥᱩ ᱢᱟᱹᱥᱤ ᱛᱩᱞᱩᱡ ᱠᱚ ᱪᱟᱞᱟᱜ ᱠᱟᱱ ᱛᱟᱦᱮᱸᱫ ᱟᱨ ᱵᱷᱟᱹᱜᱤ ᱥᱚᱢᱵᱟᱫ ᱠᱚ ᱞᱟᱹᱭ ᱦᱟᱹᱴᱤᱧᱮᱫ ᱠᱟᱱ ᱛᱟᱦᱮᱸᱫ ᱟᱨ ᱤᱥᱥᱚᱨ, ᱩᱱᱤ ᱡᱤᱥᱩ ᱢᱟᱹᱥᱤ ᱪᱮᱫ ᱠᱚ ᱦᱟᱦᱟᱲᱟ ᱠᱟᱹᱢᱤ ᱥᱚᱫᱚᱨᱮᱫ ᱠᱟᱱ ᱛᱟᱦᱮᱸᱫ, ᱡᱚᱛᱚ ᱠᱚ ᱧᱮᱞᱮᱫ ᱠᱟᱱ ᱛᱟᱦᱮᱸᱫ᱾ ᱢᱮᱛᱟᱜ ᱢᱮ, ᱱᱩᱭ ᱡᱤᱦᱩᱫᱟ ᱤᱥᱠᱚᱨᱤᱭᱚᱛᱤ ᱦᱚᱸ ᱚᱱᱟ ᱥᱚᱸᱜᱮ ᱨᱮᱱ ᱢᱤᱫᱴᱮᱡ ᱮ ᱛᱟᱦᱮᱸ ᱠᱟᱱᱟ᱾ ᱟᱨ ᱩᱱᱠᱩ ᱮᱴᱟᱜ ᱪᱮᱞᱟ ᱛᱤᱱᱟᱹᱜ ᱦᱟᱦᱟᱲᱟ ᱠᱚ ᱧᱮᱞ ᱞᱮᱫ ᱡᱤᱥᱩ ᱢᱟᱹᱥᱤᱣᱟᱜ ᱥᱟᱢᱚᱨᱛᱷ ᱠᱚ, ᱡᱤᱥᱩ ᱢᱟᱹᱥᱤᱣᱟᱜ ᱫᱟᱲᱮ ᱠᱚ, ᱤᱥᱥᱚᱨᱟᱜ ᱫᱩᱞᱟᱹᱲ ᱫᱚ ᱡᱤᱥᱩ ᱢᱟᱹᱥᱤ ᱪᱮᱛᱟᱱ ᱨᱮ ᱪᱮᱫ ᱞᱮᱠᱟ ᱛᱟᱦᱮᱸ ᱠᱟᱱᱟ, ᱚᱱᱟ ᱠᱚ ᱡᱚᱛᱚ ᱩᱱᱤ ᱪᱮᱞᱟ ᱦᱚᱸᱭ ᱧᱮᱞ ᱞᱮᱫᱟ, ᱚᱠᱚᱭ ᱫᱚᱵᱚᱱ ᱢᱮᱛᱟᱭ ᱠᱟᱱ ᱡᱤᱦᱩᱫᱟ ᱤᱥᱠᱚᱨᱤᱭᱚᱛᱤ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱡᱤᱦᱩᱫᱟ ᱤᱥᱠᱚᱨᱤᱭᱚᱛᱤᱭᱟᱜ ᱡᱤᱭᱚᱱ ᱨᱮᱭᱟᱜ ᱢᱤᱫᱴᱮᱱ ᱠᱟᱹᱢᱤ ᱜᱷᱟᱹᱴᱤ ᱵᱚᱱ ᱧᱮᱞᱟ᱾ ᱩᱱᱤ ᱫᱚ ᱯᱨᱚᱵᱷᱩ ᱡᱤᱥᱩ ᱢᱟᱹᱥᱤ ᱪᱮᱫᱟᱜ ᱮ ᱥᱟᱵ ᱦᱚᱪᱚ ᱠᱮᱫᱮᱭᱟ, ᱥᱮ ᱪᱮᱫᱟᱜ ᱢᱤᱫᱴᱮᱱ ᱟᱹᱰᱤ ᱜᱟᱫᱫᱟᱨ ᱪᱮᱞᱟᱭ ᱦᱩᱭᱱᱟ, ᱪᱤᱠᱟᱛᱮ ᱩᱱᱟᱹᱜ ᱵᱟᱫᱢᱟᱥ ᱪᱮᱞᱟ ᱩᱱᱤ ᱫᱚᱭ ᱦᱩᱭᱱᱟ, ᱪᱤᱠᱟᱛᱮ ᱩᱱᱤ ᱫᱚ ᱮᱲᱮ ᱨᱚᱨᱚᱲᱤᱡ ᱟᱨ ᱢᱮᱛᱟᱜ ᱢᱮ ᱟᱹᱰᱤ ᱵᱟᱹᱲᱤᱡ ᱪᱮᱞᱟᱭ ᱦᱩᱭᱱᱟ᱾ ᱪᱮᱫ ᱞᱮᱠᱟᱛᱮ? ᱛᱮᱦᱮᱧ ᱟᱵᱚ ᱢᱟᱹᱥᱤ ᱵᱚᱭᱦᱟ ᱢᱤᱥᱨᱟ ᱦᱚᱸ ᱥᱟᱱᱟᱭᱮᱫ ᱵᱚᱱ ᱠᱟᱱᱟ, ᱩᱱᱤ ᱪᱮᱞᱟ ᱞᱮᱠᱟ ᱫᱚ ᱟᱵᱚ ᱫᱚ ᱟᱞᱚ ᱵᱚᱱ ᱦᱩᱭᱩᱜ᱾ ᱱᱚᱣᱟ ᱢᱟᱹᱥᱤ ᱡᱤᱭᱚᱱ ᱨᱮ ᱟᱵᱚ ᱫᱚ ᱩᱱᱤ ᱡᱤᱦᱩᱫᱟ ᱤᱥᱠᱚᱨᱤᱭᱚᱛᱤ ᱞᱮᱠᱟ ᱮᱲᱮ, ᱯᱷᱟᱹᱥᱤᱭᱟᱹᱨᱟ ᱟᱨ ᱵᱟᱹᱲᱤᱡ, ᱟᱹᱣᱲᱤᱭᱟᱜ ᱨᱚᱨᱚᱲ ᱠᱚ, ᱯᱷᱟᱹᱞᱛᱩ ᱨᱚᱨᱚᱲ ᱠᱚᱫᱚ ᱡᱮᱢᱚᱱ ᱟᱞᱚ ᱵᱚᱱ ᱦᱩᱭᱩᱜ, ᱩᱱᱟᱹᱜ ᱞᱟᱞᱚᱪ ᱠᱚ ᱟᱞᱚ ᱵᱚᱱ ᱦᱩᱭᱩᱜ᱾ ᱛᱮᱦᱮᱧ ᱢᱟᱹᱥᱤ ᱡᱤᱭᱚᱱ ᱨᱮ ᱚᱱᱟᱜᱮ ᱜᱚᱴᱟ ᱦᱩᱭᱩᱜᱼᱟ᱾ ᱫᱮᱞᱟ ᱱᱩᱭ ᱡᱤᱦᱩᱫᱟ ᱤᱥᱠᱚᱨᱤᱭᱚᱛᱤᱭᱟᱜ ᱡᱤᱭᱚᱱ ᱠᱷᱚᱡ ᱵᱚᱱ ᱧᱮᱞᱟ ᱟᱨ ᱵᱚᱱ ᱵᱟᱰᱟᱭᱟ ᱞᱟᱦᱟ ᱥᱮᱫ᱾ ᱱᱩᱭ ᱡᱤᱦᱩᱫᱟ ᱤᱥᱠᱚᱨᱤᱭᱚᱛᱤ ᱫᱚ ᱱᱩᱭᱟᱜ ᱡᱤᱭᱚᱱ ᱨᱮ ᱢᱤᱫᱴᱮᱡ ᱟᱹᱰᱤ ᱢᱟᱨᱟᱝ ᱠᱟᱹᱢᱤ ᱜᱷᱟᱹᱴᱤ ᱛᱟᱦᱮᱸ ᱠᱟᱱ ᱛᱟᱭᱟ᱾ ᱟᱹᱰᱤ ᱢᱟᱨᱟᱝ ᱠᱟᱹᱢᱤ ᱜᱷᱟᱹᱴᱤ ᱛᱟᱦᱮᱸ ᱠᱟᱱᱟ᱾ ᱩᱱᱤ ᱨᱮ ᱜᱟᱹᱞᱛᱤ ᱫᱚ ᱪᱮᱫ ᱛᱟᱦᱮᱸ ᱠᱟᱱᱟ, ᱚᱱᱟ ᱵᱚᱱ ᱧᱟᱢ ᱠᱮᱭᱟ ᱡᱚᱦᱚᱱ ᱵᱷᱟᱹᱜᱤ ᱥᱚᱢᱵᱟᱫ 12 ᱦᱟᱹᱴᱤᱧ 6 ᱠᱟᱹᱞᱤ ᱨᱮ ᱢᱮᱱᱫᱟ᱾ 12 ᱦᱟᱹᱴᱤᱧ 6 ᱠᱟᱹᱞᱤ ᱨᱮᱭᱟᱜ ᱜᱷᱚᱴᱱᱟ ᱨᱮ ᱡᱩᱫᱤ ᱵᱚᱱ ᱚᱱᱟ ᱯᱟᱴ ᱵᱚᱱ ᱯᱟᱲᱦᱟᱣ ᱞᱮᱠᱷᱟᱡ, ᱚᱸᱰᱮ ᱫᱚ ᱢᱤᱫᱴᱮᱡ ᱢᱟᱹᱭᱡᱤᱣ ᱫᱚ ᱥᱚ ᱥᱩᱱᱩᱢᱮ ᱟᱹᱜᱩᱭᱮᱫᱟ ᱟᱨ ᱡᱤᱥᱩ ᱢᱟᱹᱥᱤᱣᱟᱜ ᱡᱟᱸᱜᱟᱭ ᱟᱹᱨᱩᱵ ᱥᱟᱯᱷᱟᱭᱮᱫᱟ ᱟᱨ ᱟᱭᱟᱜ ᱩᱵ ᱛᱮ ᱡᱚᱫ ᱥᱟᱯᱷᱟᱭᱮᱫ ᱛᱟᱭᱟ᱾ ᱟᱨ ᱚᱱᱟ ᱥᱚ ᱥᱩᱱᱩᱢ ᱫᱚ ᱟᱹᱰᱤ ᱫᱟᱢ ᱟᱱᱟᱜ ᱛᱟᱦᱮᱸ ᱠᱟᱱᱟ ᱟᱨ ᱟᱹᱰᱤ ᱢᱚᱡᱽ ᱥᱚᱜ ᱠᱟᱱ ᱛᱟᱦᱮᱸᱧᱟ᱾ ᱛᱚᱵᱮ ᱱᱚᱣᱟ ᱠᱚ ᱧᱮᱞᱛᱮ ᱩᱱᱤ ᱡᱤᱦᱩᱫᱟ ᱤᱥᱠᱚᱨᱤᱭᱚᱛᱤ ᱫᱚ ᱢᱚᱡᱽ ᱵᱟᱭ ᱟᱹᱭᱠᱟᱹᱣ ᱞᱮᱫᱟ, ᱟᱹᱰᱤ ᱵᱟᱹᱲᱤᱡ ᱮ ᱟᱹᱭᱠᱟᱹᱣ ᱠᱮᱫᱟ᱾ ᱟᱨᱮ ᱨᱚᱲ ᱥᱚᱫᱚᱨ ᱠᱮᱫᱟ, ᱢᱮᱱᱫᱟᱭ, ᱱᱚᱣᱟ ᱚᱠᱟ ᱥᱩᱱᱩᱢ ᱛᱤᱦᱤᱧ ᱱᱩᱭ ᱢᱟᱹᱭᱡᱤᱣᱮ ᱠᱷᱚᱨᱪᱟ ᱠᱮᱫ, ᱱᱚᱣᱟ ᱫᱚ ᱟᱹᱠᱷᱨᱤᱧ ᱠᱟᱛᱮ ᱨᱮᱸᱜᱮᱡ ᱚᱨᱮᱡ ᱠᱚ ᱫᱟᱱ ᱠᱚ ᱠᱷᱟᱡ ᱫᱚ ᱟᱹᱰᱤ ᱵᱷᱟᱹᱜᱤ ᱦᱩᱭ ᱠᱚᱜᱼᱟ᱾ ᱱᱩᱭ ᱡᱤᱦᱩᱫᱟ ᱤᱥᱠᱚᱨᱤᱭᱚᱛᱤᱣᱟᱜ ᱢᱚᱱᱮ ᱧᱮᱞ ᱛᱟᱭ ᱢᱮ, ᱛᱤᱱᱟᱹᱜ ᱩᱱᱤᱭᱟᱜ ᱦᱩᱫᱤᱥ ᱤᱭᱟᱹ ᱛᱟᱭ᱾ ᱢᱮᱱᱫᱟᱭ, ᱱᱚᱣᱟ ᱫᱚ ᱩᱱᱤ ᱫᱚ ᱦᱚᱲ ᱠᱚ ᱥᱟᱢᱟᱝ ᱨᱮ, ᱩᱱᱤ ᱡᱤᱦᱩᱫᱟ ᱤᱥᱠᱚᱨᱤᱭᱚᱛᱤ ᱫᱚ ᱦᱚᱲ ᱠᱚ ᱥᱟᱢᱟᱝ ᱨᱮ ᱢᱤᱫᱴᱮᱡ ᱥᱟᱵᱟᱥᱤ ᱵᱚᱞᱮ ᱦᱟᱹᱨ ᱡᱚᱝ ᱠᱟᱱᱟ, ᱵᱟᱝᱢᱟ ᱨᱮᱸᱜᱮᱡ ᱚᱨᱮᱡ ᱦᱚᱲ ᱠᱚ ᱪᱮᱛᱟᱱ ᱨᱮ ᱤᱧ ᱫᱚ ᱮᱠᱫᱚᱢᱤᱧ ᱫᱟᱭᱟᱜᱼᱟ, ᱢᱮᱛᱟᱜ ᱢᱮ ᱟᱹᱰᱤ ᱫᱟᱭᱟᱞᱩ ᱦᱚᱲ ᱠᱟᱹᱱᱟᱹᱧ, ᱟᱹᱰᱤ ᱟᱸᱴ ᱤᱧ ᱫᱚᱧ ᱫᱟᱸᱫᱚᱜᱼᱟ ᱮᱴᱟᱜ ᱠᱚᱣᱟᱜ ᱫᱩᱠ ᱛᱟᱠᱞᱤᱯ, ᱮᱴᱟᱜ ᱠᱚᱣᱟᱜ ᱨᱮᱸᱜᱮᱡ ᱛᱮᱛᱟᱝ ᱧᱮᱞᱛᱮ ᱤᱧ ᱫᱚᱧ ᱫᱟᱸᱫᱚᱜᱼᱟ, ᱚᱱᱠᱟ ᱚᱱᱟ ᱨᱚᱲ ᱛᱮ ᱵᱚᱞᱮᱭ ᱥᱚᱫᱚᱨᱚᱜ ᱠᱟᱱᱟ ᱟᱡ᱾ ᱢᱮᱱᱠᱷᱟᱱ ᱩᱱᱤ ᱫᱚ ᱪᱮᱫ ᱞᱮᱠᱟᱱᱤᱡ ᱮ ᱛᱟᱦᱮᱸ ᱠᱟᱱᱟ? ᱡᱤᱦᱩᱫᱟ ᱤᱥᱠᱚᱨᱤᱭᱚᱛᱤ ᱫᱚ ᱞᱟᱞᱚᱪ ᱛᱟᱦᱮᱸ ᱠᱟᱱ ᱛᱟᱭᱟ, ᱞᱟᱞᱚᱪ ᱛᱟᱦᱮᱸ ᱠᱟᱱ ᱛᱟᱭᱟ᱾ ᱢᱮᱱᱫᱟᱭ, ᱱᱚᱣᱟ ᱫᱚ ᱱᱟᱛᱮ ᱠᱷᱚᱨᱪᱟᱭᱮᱱᱟ, ᱯᱨᱚᱵᱷᱩ ᱡᱤᱥᱩ ᱢᱟᱹᱥᱤᱣᱟᱜ ᱡᱟᱸᱜᱟ ᱨᱮ ᱩᱱᱤ ᱢᱟᱹᱭᱡᱤᱣᱮ ᱫᱩᱞ ᱠᱮᱫ ᱥᱮ ᱟᱹᱨᱩᱵ ᱥᱟᱯᱷᱟ ᱠᱮᱫ ᱛᱟᱭ, ᱟᱭᱟᱜ ᱫᱩᱞᱟᱹᱲᱮ ᱥᱚᱫᱚᱨ ᱠᱮᱫᱟ᱾ ᱟᱡ ᱠᱟᱹᱭᱜᱷᱟᱹᱴ ᱨᱮᱭᱟᱜ ᱡᱤᱭᱚᱱ ᱨᱮᱭ ᱛᱟᱦᱮᱸ ᱠᱟᱱᱟ ᱟᱨ ᱟᱭᱟᱜ ᱫᱩᱞᱟᱹᱲᱮ ᱥᱚᱫᱚᱨ ᱫᱟ᱾ ᱱᱚᱣᱟ ᱧᱮᱞᱛᱮ ᱡᱤᱦᱩᱫᱟ ᱤᱥᱠᱚᱨᱤᱭᱚᱛᱮ ᱢᱚᱡᱽ ᱵᱟᱭ ᱟᱹᱭᱠᱟᱹᱣ ᱫᱟ, ᱪᱮᱫᱟᱜ ᱛᱮ ᱩᱱᱤ ᱫᱚ ᱟᱹᱰᱤ ᱞᱟᱞᱚᱪᱤᱡ ᱦᱚᱲᱮ ᱛᱟᱦᱮᱸ ᱠᱟᱱᱟ᱾ ᱟᱨ ᱚᱱᱟ ᱠᱚ ᱢᱤᱢᱤᱫ ᱫᱷᱚᱱ ᱥᱚᱢᱯᱚᱛᱤ ᱥᱮ ᱚᱠᱟ ᱯᱚᱭᱥᱟ ᱛᱮ ᱟᱹᱠᱷᱨᱤᱧᱚᱜ ᱥᱮ ᱚᱱᱟ ᱠᱷᱚᱡ ᱯᱚᱭᱥᱟ ᱦᱩᱭᱩᱜᱼᱟ, ᱰᱷᱮᱨ ᱫᱟᱢ ᱦᱩᱭᱩᱜᱼᱟ, ᱚᱱᱟ ᱠᱚ ᱧᱮᱞ ᱠᱟᱛᱮ ᱮᱠᱫᱚᱢᱮ ᱞᱟᱞᱚᱪᱚᱜ ᱠᱟᱱ ᱛᱟᱦᱮᱸᱱᱟ᱾ ᱪᱮᱫᱟᱜ ᱛᱮ ᱩᱱᱤ ᱫᱚ ᱢᱤᱫᱴᱮᱡ ᱟᱹᱰᱤ ᱠᱩᱢᱵᱽᱲᱩ ᱦᱚᱲᱮ ᱛᱟᱦᱮᱸ ᱠᱟᱱᱟ᱾ ᱟᱨ ᱯᱚᱭᱥᱟ ᱨᱮᱭᱟᱜ ᱚᱠᱟ ᱛᱷᱟᱹᱭᱞᱟᱹᱜ ᱛᱟᱦᱮᱸ ᱠᱟᱱ, ᱚᱱᱟ ᱩᱱᱤ ᱡᱤᱦᱩᱫᱟ ᱴᱷᱮᱡ ᱜᱮ ᱛᱟᱦᱮᱱ ᱠᱟᱱ ᱛᱟᱦᱮᱸᱱᱟ᱾ ᱟᱨ ᱚᱱᱟ ᱠᱷᱚᱡ ᱩᱰᱩᱝ ᱠᱟᱛᱮ ᱟᱡ ᱞᱟᱹᱜᱤᱫ ᱡᱩᱫᱟᱹ ᱛᱮᱭ ᱫᱚᱦᱚ ᱡᱚᱝ ᱠᱟᱱ ᱛᱟᱦᱮᱸᱱᱟ᱾ ᱡᱩᱫᱟᱹ ᱛᱮ ᱩᱱᱤ ᱫᱚᱭ ᱫᱚᱦᱚ ᱡᱚᱝ ᱠᱟᱱ ᱛᱟᱦᱮᱸᱱᱟ᱾ ᱪᱮᱫᱟᱜ? ᱩᱱᱤ ᱫᱚ ᱯᱚᱭᱥᱟ ᱨᱮᱭᱟᱜ ᱞᱟᱞᱚᱪ ᱛᱟᱦᱮᱸ ᱠᱟᱱ ᱛᱟᱭᱟ, ᱤᱧᱟᱹᱜ ᱦᱚᱸ ᱡᱮᱢᱚᱱ ᱡᱩᱫᱟᱹ ᱦᱤᱥᱥᱟᱹ ᱛᱟᱦᱮᱱ, ᱤᱧ ᱡᱩᱫᱟᱹ ᱨᱮᱧ ᱡᱟᱢᱟ ᱫᱚᱦᱚ ᱠᱟᱜᱼᱟ, ᱡᱮᱢᱚᱱ ᱤᱧᱟᱹᱜ ᱟᱭᱢᱟ ᱩᱛᱟᱹᱨ ᱡᱟᱨᱣᱟ ᱠᱚᱜ, ᱚᱱᱮ ᱚᱱᱠᱟᱱᱟᱜ ᱮ ᱦᱩᱫᱤᱥᱮᱫ ᱠᱟᱱ ᱛᱟᱦᱮᱸᱱᱟ᱾ ᱛᱚᱵᱮ ᱱᱩᱭ ᱫᱚ ᱚᱱᱟ ᱧᱮᱞ ᱠᱟᱛᱮ ᱢᱚᱡᱽ ᱵᱟᱭ ᱟᱹᱭᱠᱟᱹᱣ ᱞᱮᱫᱟ᱾ ᱡᱤᱦᱩᱫᱟ ᱤᱥᱠᱚᱨᱤᱭᱚᱛᱤᱭᱟᱜ ᱟᱨ ᱮᱴᱟᱜ ᱜᱟᱹᱞᱛᱤ ᱠᱚᱵᱚᱱ ᱧᱮᱞ ᱛᱟᱭᱟ, ᱪᱮᱫ ᱛᱟᱦᱮᱸ ᱠᱟᱱᱟ? ᱡᱤᱦᱩᱫᱟ ᱤᱥᱠᱚᱨᱤᱭᱚᱛᱤ ᱫᱚ ᱫᱚᱥᱟᱨ ᱜᱟᱹᱞᱛᱤ ᱪᱮᱫ ᱛᱟᱦᱮᱸ ᱠᱟᱱ ᱛᱟᱭᱟ? ᱩᱱᱤ ᱫᱚ, ᱚᱱᱟ ᱫᱚ ᱢᱟᱛᱷᱟᱭ ᱵᱷᱟᱹᱜᱤ ᱥᱚᱢᱵᱟᱫ 26 ᱦᱟᱹᱴᱤᱧ 8 ᱠᱟᱹᱞᱤ ᱨᱮᱵᱚᱱ ᱧᱟᱢ ᱠᱮᱭᱟ᱾ ᱩᱱᱤ ᱢᱟᱹᱭᱡᱤ ᱚᱠᱚᱭ ᱫᱚ ᱟᱡ ᱠᱟᱹᱭᱜᱷᱟᱹᱴ ᱨᱮᱭ ᱛᱟᱦᱮᱸ ᱠᱟᱱ, ᱟᱭᱢᱟ ᱵᱚᱪᱷᱚᱨ ᱠᱷᱚᱡ ᱯᱨᱚᱵᱷᱩ ᱡᱤᱥᱩ ᱢᱟᱹᱥᱤ ᱴᱷᱮᱡ ᱥᱩᱨᱩᱜ ᱥᱟᱱᱟ ᱞᱮᱫᱮᱭᱟ ᱟᱨ ᱟᱹᱰᱤ ᱫᱩᱞᱟᱹᱲ ᱥᱟᱞᱟᱜ ᱥᱮ ᱟᱹᱰᱤ ᱢᱮᱦᱱᱚᱛ ᱥᱟᱞᱟᱜ ᱚᱱᱟ ᱥᱩᱱᱩᱢᱮ ᱡᱚᱜᱟᱲ ᱠᱮᱫᱟ ᱟᱨ ᱡᱤᱥᱩ ᱢᱟᱹᱥᱤᱣᱟᱜ ᱡᱟᱸᱜᱟ ᱟᱹᱨᱩᱵ ᱠᱟᱛᱮ ᱟᱭᱟᱜ ᱫᱩᱞᱟᱹᱲᱮ ᱥᱚᱫᱚᱨ ᱠᱮᱫᱟ᱾ ᱢᱮᱛᱟᱜ ᱢᱮ, ᱟᱭᱟᱜ ᱠᱟᱹᱭ ᱟᱸᱜᱚᱪ ᱠᱮᱫᱟ᱾ ᱟᱨ ᱡᱮᱢᱚᱱ ᱠᱟᱹᱭ ᱠᱷᱚᱡ ᱮ ᱠᱟᱥᱛᱟᱣᱱᱟ ᱟᱨ ᱡᱤᱥᱩ ᱢᱟᱹᱥᱤᱣᱟᱜ ᱡᱟᱸᱜᱟ ᱫᱚ ᱟᱭᱟᱜ ᱩᱵ ᱛᱮᱭ ᱡᱚᱫ ᱥᱟᱯᱷᱟᱭᱮᱫ ᱛᱟᱭᱟ, ᱚᱱᱟ ᱥᱩᱱᱩᱢ ᱫᱩᱞ ᱠᱟᱛᱮ ᱩᱵ ᱛᱮᱭ ᱡᱚᱫ ᱥᱟᱯᱷᱟᱭᱮᱫ ᱛᱟᱭᱟ᱾ ᱚᱱᱠᱟ ᱞᱮᱠᱟᱛᱮ ᱟᱭᱟᱜ ᱠᱟᱹᱭ ᱠᱷᱚᱡ ᱮ ᱠᱟᱥᱛᱟᱣᱱᱟ ᱩᱱᱤ ᱫᱚ᱾ ᱟᱨ ᱩᱱᱤ ᱟᱭᱟᱜ ᱩᱱᱟᱹᱜ ᱫᱩᱞᱟᱹᱲᱮ ᱩᱫᱩᱜ ᱠᱮᱫᱟ᱾ ᱱᱚᱜᱼᱚ ᱱᱚᱣᱟ ᱠᱚ ᱧᱮᱞᱛᱮ ᱩᱱᱤ ᱫᱚ ᱢᱤᱫᱴᱮᱱ ᱡᱤᱦᱩᱫᱟ ᱤᱥᱠᱚᱨᱤᱭᱚᱛᱤ ᱫᱚ ᱩᱱᱤ ᱢᱟᱹᱭᱡᱤᱣᱟᱜ ᱢᱟᱱ ᱥᱚᱢᱢᱟᱱ ᱵᱟᱭ ᱫᱚᱦᱚ ᱞᱮᱫᱟ᱾ ᱩᱱᱤ ᱢᱟᱹᱭᱡᱤ ᱚᱠᱚᱭ ᱫᱚ ᱟᱭᱟᱜ ᱠᱟᱹᱭ ᱠᱷᱚᱡ ᱮ ᱠᱟᱥᱛᱟᱜ ᱠᱟᱱ, ᱩᱱᱤᱭᱟᱜ ᱢᱟᱱ ᱥᱚᱢᱢᱟᱱ ᱵᱟᱭ ᱫᱚᱦᱚ ᱞᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱜᱷᱚᱴᱚᱱᱟ ᱠᱷᱚᱡ ᱛᱮᱦᱮᱧ ᱟᱵᱚ ᱵᱚᱱ ᱪᱮᱫ ᱫᱟ, ᱟᱵᱚ ᱢᱟᱹᱥᱤᱦᱤ ᱥᱚᱢᱟᱡᱽ ᱨᱮ ᱥᱮ ᱢᱟᱹᱥᱤᱦᱤ ᱵᱚᱭᱦᱟ ᱢᱤᱥᱨᱟ ᱠᱚᱨᱮ ᱡᱟᱦᱟᱸ ᱨᱮᱱ ᱠᱟᱱ ᱜᱮᱭᱟᱭ, ᱡᱟᱦᱟᱸᱭ ᱜᱮ ᱪᱮᱫ ᱞᱮᱠᱟ ᱤᱥᱥᱚᱨ ᱛᱩᱞᱩᱡ ᱟᱭᱟᱜ ᱯᱟᱨᱤᱵᱟᱨᱤᱠ ᱵᱷᱚᱠᱛᱤ ᱥᱮ ᱢᱤᱫᱴᱮᱱ ᱵᱷᱚᱠᱛᱤ ᱟᱨᱟᱫᱷᱚᱱᱟ ᱛᱮᱠᱚ ᱛᱟᱦᱮᱱ ᱠᱟᱱᱟ, ᱥᱮ ᱠᱚᱭᱡᱚᱝ ᱡᱤᱭᱚᱱ ᱠᱚ ᱠᱷᱮᱢᱟᱣ ᱫᱟ, ᱥᱮ ᱩᱯᱟᱹᱥ ᱠᱚᱭᱡᱚᱝ ᱡᱤᱭᱚᱱ ᱠᱚ ᱠᱷᱮᱢᱟᱣ ᱫᱟ, ᱚᱱᱟ ᱠᱚ ᱧᱮᱞ ᱠᱟᱛᱮ ᱥᱮ ᱥᱟᱯᱷᱟ ᱥᱟᱹᱯᱷᱤ ᱠᱚ ᱛᱟᱦᱮᱱ ᱠᱟᱱᱟ, ᱥᱮ ᱟᱭᱢᱟ ᱫᱚᱢ ᱩᱱᱤ ᱫᱚᱭ ᱠᱚᱭᱡᱚᱝ ᱫᱟ, ᱩᱯᱟᱹᱥ ᱠᱟᱛᱮ ᱮ ᱠᱚᱭᱡᱚᱝ ᱫᱟ, ᱟᱨ ᱥᱮᱨᱮᱧ ᱥᱟᱞᱟᱜ ᱮ ᱠᱚᱭᱡᱚᱝ ᱫᱟ, ᱤᱥᱥᱚᱨᱮ ᱥᱟᱨᱦᱟᱣ ᱫᱮ ᱠᱟᱱᱟ, ᱢᱮᱛᱟᱜ ᱢᱮ ᱵᱟᱭᱵᱮᱞ ᱨᱮᱭᱟᱜ ᱠᱟᱛᱷᱟ ᱠᱚᱭ ᱞᱟᱹᱭ ᱦᱟᱹᱴᱤᱧ ᱫᱟ, ᱚᱱᱟ ᱠᱚ ᱧᱮᱞᱛᱮ ᱟᱵᱚ ᱛᱮᱦᱮᱧ ᱵᱟᱝ ᱡᱚᱞᱚᱱᱚᱜ ᱡᱟᱹᱨᱩᱲ ᱠᱟᱱ ᱛᱟᱵᱚᱱᱟ᱾ ᱚᱱᱟ ᱧᱮᱞ ᱠᱟᱛᱮ ᱵᱟᱹᱲᱤᱡ ᱵᱟᱝ ᱟᱹᱭᱠᱟᱹᱣ ᱡᱟᱹᱨᱩᱲ ᱠᱟᱱᱟ᱾ ᱪᱮᱫ ᱞᱮᱠᱟ ᱱᱩᱭ ᱡᱤᱦᱩᱫᱟ ᱤᱥᱠᱚᱨᱤᱭᱚᱛᱤ ᱫᱚ ᱩᱱᱤ ᱢᱟᱭ ᱡᱤᱣᱟᱜ ᱚᱱᱟ ᱢᱤᱫᱴᱮᱱ ᱢᱚᱱᱮ ᱤᱥᱥᱚᱨ ᱴᱷᱮᱡ ᱚᱠᱟ ᱥᱮ ᱯᱨᱚᱵᱷᱩ ᱡᱤᱥᱩ ᱢᱟᱹᱥᱤ ᱴᱷᱮᱡ ᱫᱩᱞᱟᱹᱲᱮ ᱥᱚᱫᱚᱨᱮᱫ ᱠᱟᱱ, ᱚᱱᱟ ᱧᱮᱞᱛᱮ ᱟᱹᱰᱤ ᱡᱚᱞᱚᱱᱮ ᱟᱹᱭᱠᱟᱹᱣ ᱠᱮᱫᱟ᱾ ᱢᱮᱱᱫᱟᱭ, "ᱱᱤᱱᱟᱹᱜ ᱥᱩᱱᱩᱢᱮᱢ ᱵᱮᱨᱵᱟᱫ ᱠᱮᱫᱟ᱾" ᱢᱚᱱᱮ ᱢᱚᱱᱮᱛᱮ ᱚᱱᱟᱭ ᱦᱩᱫᱤᱥ ᱡᱚᱝ ᱠᱟᱱ ᱛᱟᱦᱮᱸᱫ, "ᱱᱤᱱᱟᱹᱜ ᱥᱩᱱᱩᱢ ᱱᱩᱭ ᱫᱚᱭ ᱵᱮᱨᱵᱟᱫ ᱠᱮᱫᱟ, ᱱᱚᱣᱟ ᱥᱚ ᱥᱩᱱᱩᱢᱮ ᱵᱮᱨᱵᱟᱫ ᱠᱮᱫᱟ, ᱱᱚᱣᱟ ᱫᱚ ᱟᱹᱠᱷᱨᱤᱧ ᱠᱟᱛᱮ ᱨᱮᱸᱜᱮᱡ ᱚᱨᱮᱡ ᱠᱚ ᱮᱢᱟ ᱠᱚ ᱠᱷᱟᱱ ᱫᱚ ᱟᱹᱰᱤ ᱟᱭᱢᱟ ᱫᱟᱢ ᱠᱚᱜᱼᱟ ᱥᱮ ᱟᱹᱰᱤ ᱵᱷᱟᱹᱞᱟᱹᱭ ᱠᱟᱹᱢᱤ ᱦᱩᱭ ᱠᱚᱜᱼᱟ᱾" ᱚᱱᱠᱟ ᱢᱤᱫᱴᱮᱱ ᱱᱟᱴᱚᱠ ᱨᱮᱭᱟᱜ ᱠᱟᱛᱷᱟ ᱠᱚᱭ ᱨᱚᱲᱮᱫ ᱠᱟᱱ ᱛᱟᱦᱮᱸᱧᱟ᱾ ᱱᱟᱴᱚᱠ ᱨᱮᱭᱟᱜ ᱚᱱᱟ ᱠᱟᱛᱷᱟ ᱠᱚ ᱩᱱᱤ ᱫᱚᱭ ᱥᱚᱫᱚᱨᱮᱫ ᱠᱟᱱ ᱛᱟᱦᱮᱸᱧᱟ, ᱟᱨᱮ ᱥᱟᱹᱵᱤᱛᱚᱜ ᱠᱟᱱ ᱛᱟᱦᱮᱸᱫ, "ᱵᱟᱝᱢᱟ ᱤᱧ ᱫᱚ ᱟᱹᱰᱤ ᱢᱚᱡᱽ ᱦᱚᱲ ᱠᱟᱹᱱᱟᱹᱧ᱾" ᱛᱚᱵᱮ ᱱᱚᱜᱼᱚ ᱱᱚᱝᱠᱟᱱᱟᱜ ᱪᱟᱹᱞᱤ ᱪᱚᱞᱚᱱ ᱟᱨ ᱜᱩᱱ ᱠᱚ ᱛᱟᱦᱮᱸ ᱠᱟᱱ ᱛᱟᱭᱟ᱾ ᱩᱱᱤ ᱢᱟᱹᱭᱡᱤ ᱚᱠᱚᱭ ᱫᱚ ᱠᱟᱹᱭ ᱜᱷᱟᱹᱴ ᱨᱮ ᱛᱟᱦᱮᱸ ᱠᱟᱱ, ᱩᱱᱤᱭᱟᱜ ᱚᱱᱟ ᱠᱟᱹᱢᱤ, ᱚᱠᱟ ᱫᱚ ᱯᱨᱚᱵᱷᱩ ᱡᱤᱥᱩ ᱢᱟᱹᱥᱤ ᱴᱷᱮᱡ ᱡᱟᱸᱜᱟ ᱟᱹᱨᱩᱵ ᱠᱟᱛᱮ ᱫᱩᱞᱟᱹᱲᱮ ᱥᱚᱫᱚᱨᱮᱫ ᱠᱟᱱ, ᱚᱱᱟ ᱧᱮᱞ ᱠᱟᱛᱮ ᱩᱱᱤ ᱫᱚ ᱟᱹᱰᱤ ᱵᱟᱹᱲᱤᱡ ᱮ ᱟᱹᱭᱠᱟᱹᱣ ᱠᱮᱫᱟ ᱟᱨ ᱩᱱᱤᱭᱟᱜ ᱢᱟᱱ ᱥᱚᱢᱢᱟᱱ ᱵᱟᱭ ᱫᱚᱦᱚ ᱞᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱟᱵᱚ ᱥᱚᱢᱟᱡᱽ ᱨᱮᱱ ᱢᱟᱹᱥᱤ ᱵᱚᱭᱦᱟ ᱢᱤᱥᱨᱟ ᱠᱚᱣᱟᱜ ᱡᱟᱦᱟᱸᱭ ᱠᱟᱱ ᱜᱮ, ᱟᱢ ᱟᱰᱮ ᱯᱟᱥᱮ ᱨᱮᱱ ᱥᱮ ᱟᱯᱮ ᱠᱷᱚᱡ ᱦᱟᱱᱟ ᱴᱚᱞᱟ ᱨᱮᱱ ᱠᱟᱱᱮ ᱥᱮ ᱦᱟᱱᱟ ᱟᱹᱛᱩ ᱨᱮᱱ ᱠᱟᱱᱮ ᱥᱮ ᱠᱟᱹᱞᱤᱥᱤᱭᱟᱹ ᱨᱮ ᱚᱸᱰᱮ ᱯᱮ ᱡᱟᱨᱣᱟᱜ ᱠᱟᱱᱟ, ᱡᱚᱛᱚ ᱠᱚ ᱢᱩᱫᱽ ᱨᱮ ᱢᱤᱫ ᱨᱚᱠᱚᱢ ᱵᱷᱚᱠᱛᱤ ᱟᱨᱟᱫᱷᱚᱱᱟ ᱥᱮ ᱤᱥᱥᱚᱨ ᱥᱟᱨᱦᱟᱣ ᱨᱮᱭᱟᱜ ᱢᱚᱱ ᱫᱚ ᱵᱟᱹᱱᱩᱜᱼᱟ᱾ ᱟᱫᱚᱢ ᱠᱚᱫᱚ ᱟᱹᱰᱤ ᱵᱟᱹᱲᱛᱤ ᱢᱮᱱᱟᱜ ᱛᱟᱠᱚᱣᱟ᱾ ᱛᱤᱦᱤᱧ ᱟᱵᱚᱣᱟᱜ ᱢᱟᱹᱥᱤ ᱥᱚᱢᱟᱡᱽ ᱨᱮᱦᱚᱸ ᱚᱱᱠᱟ ᱢᱮᱱᱟᱜ ᱠᱚᱣᱟ, ᱡᱟᱦᱟᱸᱭ ᱠᱚᱫᱚ ᱟᱹᱰᱤ ᱡᱟᱢᱟᱲ ᱠᱟᱛᱮ ᱠᱚ ᱠᱚᱭ ᱡᱚᱝᱟ, ᱡᱟᱦᱟᱸᱭ ᱠᱚᱫᱚ ᱟᱹᱰᱤ ᱡᱟᱢᱟᱲ ᱠᱟᱛᱮ ᱠᱚ ᱥᱮᱨᱮᱧᱟ, ᱡᱟᱦᱟᱸᱭ ᱠᱚᱫᱚ ᱤᱥᱥᱚᱨ ᱡᱟᱦᱟᱱᱟᱜ ᱨᱩ ᱠᱟᱛᱮ ᱠᱚ ᱥᱟᱨᱦᱟᱣᱭᱟ, ᱤᱥᱥᱚᱨ ᱵᱷᱟᱹᱜᱤ ᱥᱚᱢᱵᱟᱫ ᱞᱟᱹᱭ ᱦᱟᱹᱴᱤᱧ ᱠᱟᱛᱮ ᱠᱚ ᱥᱟᱨᱦᱟᱣᱭᱟ, ᱟᱨ ᱢᱤᱫ ᱮᱴᱟᱜ ᱠᱚ ᱞᱟᱹᱜᱤᱫ ᱠᱚ ᱠᱚᱭ ᱡᱚᱝᱟ᱾ ᱟᱨ ᱚᱱᱠᱟ ᱚᱱᱠᱟ ᱟᱯᱟᱱ ᱟᱹᱯᱤᱱ ᱟᱵᱚ ᱠᱟᱹᱞᱤᱥᱤᱭᱟᱹ ᱠᱚᱨᱮ ᱦᱚᱸ ᱵᱚᱭᱦᱟ ᱢᱤᱥᱨᱟ ᱠᱚ ᱢᱮᱱᱟᱜ ᱠᱚᱣᱟ, ᱵᱤᱥᱣᱟᱹᱥᱤ ᱠᱚ ᱢᱮᱱᱟᱜ ᱠᱚᱣᱟ, ᱚᱠᱚᱭ ᱫᱚ ᱟᱠᱚ ᱤᱥᱥᱚᱨ ᱛᱩᱞᱩᱡ ᱡᱟᱢᱟᱲ ᱠᱚ ᱛᱟᱦᱮᱱ ᱠᱟᱱᱟ᱾ ᱟᱫᱚ ᱚᱱᱟ ᱧᱮᱞ ᱠᱟᱛᱮ ᱵᱟᱝ ᱡᱚᱞᱚᱱᱚᱜ ᱡᱟᱹᱨᱩᱲ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱟᱨ ᱞᱟᱦᱟ ᱥᱮᱫ ᱡᱤᱦᱩᱫᱟ ᱤᱥᱠᱚᱨᱤᱭᱚᱛᱤᱭᱟᱜ ᱜᱟᱹᱞᱛᱤ ᱠᱚᱵᱚᱱ ᱧᱮᱞ ᱞᱮᱠᱷᱟᱡ, ᱩᱱᱤ ᱫᱚ ᱯᱚᱭᱥᱟ ᱨᱮᱭᱟᱜ ᱞᱟᱞᱚᱪ ᱮᱱᱟ ᱟᱨ ᱪᱟᱸᱫᱤ ᱨᱮᱭᱟᱜ 30 ᱥᱤᱠᱠᱟ ᱛᱮ ᱩᱱᱤ ᱯᱨᱚᱵᱷᱩ ᱡᱤᱥᱩ ᱢᱟᱹᱥᱤ ᱫᱚᱭ ᱥᱟᱵ ᱦᱚᱪᱚ ᱠᱮᱫᱮᱭᱟ᱾ ᱟᱨ ᱩᱱᱤ ᱫᱚ ᱥᱩᱯᱨᱩᱫ ᱠᱮᱫᱮᱭᱟᱭ᱾ ᱩᱱᱟᱹᱜ ᱢᱟᱨᱟᱝ ᱫᱷᱳᱠᱟ ᱫᱷᱟᱹᱲᱤ ᱦᱚᱲᱮ ᱦᱩᱭᱱᱟ᱾ ᱪᱮᱫᱟᱜ ᱛᱮ ᱩᱱᱤ ᱫᱚ ᱯᱚᱭᱥᱟ ᱨᱮᱱ ᱞᱟᱞᱚᱪ ᱮ ᱛᱟᱦᱮᱸ ᱠᱟᱱᱟ ᱟᱨ ᱠᱩᱢᱵᱽᱲᱩᱭ ᱛᱟᱦᱮᱸ ᱠᱟᱱᱟ, ᱠᱩᱢᱵᱽᱲᱩᱭᱮᱫ ᱠᱟᱱ ᱛᱟᱦᱮᱸᱱᱟ, ᱚᱱᱟ ᱛᱷᱟᱹᱭᱞᱟᱹᱜ ᱠᱷᱚᱡ ᱯᱚᱭᱥᱟᱭ ᱩᱰᱩᱝᱮᱫ ᱠᱟᱱ ᱛᱟᱦᱮᱸᱱᱟ᱾ ᱢᱮᱛᱟᱜ ᱢᱮ, ᱡᱚᱛᱚ ᱠᱚᱣᱟᱜ ᱚᱫᱷᱤᱠᱟᱨ ᱚᱠᱟᱨᱮ ᱛᱟᱦᱮᱸ ᱠᱟᱱ, ᱚᱱᱟ ᱛᱷᱟᱹᱭᱞᱟᱹᱜ ᱨᱮ ᱯᱚᱭᱥᱟ ᱛᱟᱦᱮᱱ ᱠᱟᱱ ᱛᱟᱦᱮᱸᱱᱟ, ᱚᱱᱟ ᱠᱷᱚᱡ ᱩᱰᱩᱝ ᱟᱹᱛᱠᱤᱨᱮᱫ ᱠᱟᱱ ᱛᱟᱦᱮᱸᱱᱟ, ᱟᱭᱟᱜ ᱯᱟᱨᱥᱚᱱᱟᱞ ᱚᱱᱟ ᱫᱚᱭ ᱫᱚᱦᱚ ᱡᱟᱨᱣᱟᱭᱮᱫ ᱠᱟᱱ ᱛᱟᱦᱮᱸᱱᱟ᱾ ᱛᱚᱵᱮ ᱱᱚᱜᱼᱚ ᱱᱚᱝᱠᱟᱱᱟᱜ ᱵᱟᱹᱲᱤᱡ ᱪᱟᱹᱞᱤ ᱪᱚᱞᱚᱱ ᱡᱤᱦᱩᱫᱟ ᱤᱥᱠᱚᱨᱤᱭᱚᱛᱤ ᱨᱮ ᱛᱟᱦᱮᱸ ᱠᱟᱱᱟ᱾ ᱟᱫᱚ ᱛᱤᱦᱤᱧ ᱱᱚᱣᱟ ᱢᱟᱹᱥᱤ ᱡᱤᱭᱚᱱ ᱨᱮ ᱱᱩᱭ ᱡᱤᱦᱩᱫᱟ ᱤᱥᱠᱚᱨᱤᱭᱚᱛᱤ, ᱚᱠᱚᱭ ᱫᱚ ᱟᱹᱰᱤ ᱢᱟᱨᱟᱝ ᱫᱷᱳᱠᱟᱫᱷᱟᱹᱲᱤ ᱟᱨ ᱜᱟᱫᱟᱨ ᱦᱚᱲᱮ ᱦᱩᱭᱱᱟ᱾ ᱛᱮᱦᱮᱧ ᱢᱟᱹᱥᱤ ᱥᱚᱢᱟᱡᱽ ᱨᱮ ᱟᱵᱚᱣᱟᱜ ᱚᱱᱠᱟ ᱠᱚᱫᱚ ᱵᱟᱝ ᱦᱩᱭᱩᱜ ᱡᱟᱹᱨᱩᱲ ᱠᱟᱱᱟ᱾ ᱚᱱᱮ ᱚᱱᱠᱟᱱ ᱵᱤᱥᱣᱟᱹᱥᱤ ᱫᱚ ᱟᱞᱚᱢ ᱦᱩᱭᱩᱜᱼᱟ ᱛᱮᱦᱮᱧ ᱟᱢ᱾ ᱡᱟᱦᱟᱸᱭ ᱞᱟᱹᱜᱤᱫ ᱛᱮ ᱫᱷᱳᱠᱟᱫᱷᱟᱹᱲᱤ ᱟᱞᱚᱢ ᱦᱩᱭᱩᱜᱼᱟ᱾ ᱡᱟᱦᱟᱸᱭᱟᱜ ᱢᱤᱫᱴᱮᱱ ᱵᱷᱚᱠᱛᱤ ᱟᱨᱟᱫᱷᱟᱱᱟ ᱨᱮᱭᱟᱜ ᱤᱥᱥᱚᱨ ᱛᱩᱞᱩᱡ ᱚᱠᱟ ᱥᱚᱢᱵᱚᱱᱫᱷ ᱮ ᱫᱚᱦᱚᱭᱮᱫ ᱠᱟᱱ, ᱚᱠᱟ ᱢᱚᱛᱞᱚᱵ ᱮ ᱫᱚᱦᱚᱭᱮᱫ ᱠᱟᱱ, ᱥᱮ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱥᱮ ᱟᱹᱰᱤ ᱥᱟᱯᱷᱟ ᱥᱟᱹᱯᱷᱤ ᱠᱚ ᱦᱤᱡᱩᱜ ᱠᱟᱱᱟ ᱚᱱᱟ ᱜᱷᱟᱨᱚᱸᱡᱽ ᱨᱮᱱ ᱫᱚ, ᱚᱱᱟ ᱟᱛᱳ ᱨᱮᱱ ᱫᱚ, ᱚᱱᱟ ᱴᱚᱞᱟ ᱨᱮᱱ ᱫᱚ, ᱛᱚᱵᱮ ᱚᱱᱟ ᱠᱚ ᱧᱮᱞ ᱠᱟᱛᱮ ᱟᱢ ᱟᱞᱚᱢ ᱡᱚᱞᱚᱱᱚᱜᱼᱟ, ᱟᱞᱚᱢ ᱪᱤᱲᱪᱤᱲᱚᱜᱼᱟ ᱢᱚᱱ ᱛᱮ᱾ ᱟᱨ ᱡᱩᱫᱤᱢ ᱡᱚᱞᱚᱱᱚᱜ ᱠᱟᱱ ᱠᱷᱟᱱ, ᱩᱱᱤ ᱡᱤᱦᱩᱫᱟ ᱤᱥᱠᱚᱨᱤᱭᱚᱛᱤ ᱞᱮᱠᱟᱱᱤᱡ ᱠᱟᱱᱟᱢ ᱟᱢ ᱫᱚ᱾ ᱟᱫᱚ ᱛᱮᱦᱮᱧ ᱟᱵᱚᱣᱟᱜ ᱱᱚᱣᱟ ᱡᱤᱭᱚᱱ ᱨᱮ ᱟᱹᱰᱤ, ᱟᱢᱟᱜ ᱡᱤᱭᱚᱱ ᱨᱮ ᱛᱮᱦᱮᱧ ᱟᱹᱛ ᱟᱨ ᱚᱠᱛᱮ ᱠᱟᱱᱟ᱾ ᱛᱮᱦᱮᱧ ᱟᱢ ᱦᱩᱫᱤᱥ ᱡᱚᱝ ᱢᱮ, ᱟᱢ ᱫᱚ ᱪᱮᱫ ᱞᱮᱠᱟᱱᱤᱡ ᱠᱟᱱᱟᱢ? ᱡᱤᱦᱩᱫᱟ ᱤᱥᱠᱚᱨᱤᱭᱚᱛᱤ ᱞᱮᱠᱟ ᱞᱟᱞᱚᱪ ᱢᱮᱱᱟᱜ ᱛᱟᱢᱟ ᱯᱚᱭᱥᱟ ᱴᱟᱠᱟ ᱨᱮ? ᱡᱤᱦᱩᱫᱟ ᱤᱥᱠᱚᱨᱤᱭᱚᱛᱤ ᱞᱮᱠᱟ ᱟᱢ ᱫᱚ ᱢᱤᱫᱴᱮᱡ ᱫᱤᱠᱷᱟᱣᱟ ᱡᱤᱭᱚᱱᱮᱢ ᱠᱷᱮᱢᱟᱣ ᱫᱟ, ᱦᱚᱲ ᱠᱚ ᱴᱷᱮᱡ ᱠᱷᱟᱹᱞᱤᱢ ᱩᱫᱩᱜᱚᱜ ᱠᱟᱱᱟ, ᱦᱚᱲ ᱠᱚ ᱥᱟᱢᱟᱝ ᱨᱮ ᱠᱷᱟᱹᱞᱤᱢ ᱨᱚᱲ ᱫᱟ ᱟᱨ ᱢᱚᱱ ᱚᱱᱛᱚᱨ ᱛᱮᱫᱚ ᱵᱟᱢ ᱥᱟᱨᱦᱟᱣ ᱫᱮ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱹᱰᱤ ᱦᱩᱫᱤᱥ ᱨᱮᱭᱟᱜ ᱡᱟᱹᱨᱩᱲ ᱠᱟᱱᱟ᱾ ᱡᱩᱫᱤ ᱛᱮᱦᱮᱧ ᱦᱚᱸ ᱚᱱᱠᱟ ᱟᱫᱚᱛ ᱢᱮᱱᱟᱜ ᱛᱟᱢ ᱠᱷᱟᱡ ᱥᱮ ᱪᱟᱹᱞᱤ ᱪᱚᱞᱚᱱ ᱢᱮᱱᱟᱜ ᱛᱟᱢ ᱠᱷᱟᱡ ᱩᱱᱤ ᱡᱤᱦᱩᱫᱟ ᱤᱥᱠᱚᱨᱤᱭᱚᱛᱤ ᱞᱮᱠᱟ, ᱛᱚᱵᱮ ᱫᱷᱳᱠᱟ ᱫᱷᱟᱹᱲᱤ ᱦᱚᱲ ᱠᱟᱱᱟᱢ ᱟᱢ ᱫᱚ᱾ ᱚᱱᱟ ᱤᱭᱟᱹᱛᱮ ᱛᱮᱦᱮᱧ ᱢᱚᱡᱽ ᱟᱹᱛ ᱟᱨ ᱚᱠᱛᱮ ᱢᱮᱱᱟᱜᱼᱟ᱾ ᱱᱚᱣᱟ ᱤᱥᱥᱚᱨᱟᱜ ᱠᱟᱛᱷᱟ ᱟᱸᱡᱚᱢ ᱠᱟᱛᱮ ᱟᱢ ᱦᱚᱸ ᱢᱚᱱ ᱟᱹᱪᱩᱨ ᱢᱮ ᱟᱨ ᱩᱱᱤ ᱤᱥᱥᱚᱨ ᱥᱟᱨᱦᱟᱣᱮᱢ, ᱩᱱᱤ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ, ᱩᱱᱤ ᱢᱟᱱᱚᱛᱮᱢ ᱟᱨ ᱟᱢᱟᱜ ᱡᱤᱭᱚᱱ ᱨᱮ ᱛᱟᱞᱟᱨᱮ ᱫᱚᱦᱚᱭᱮᱢ᱾ ᱡᱮᱢᱚᱱ ᱟᱯᱮᱭᱟᱜ ᱜᱷᱟᱨᱚᱸᱡᱽ ᱫᱚ ᱟᱵᱮᱱ ᱡᱩᱨᱤᱯᱟᱹᱨᱤ ᱨᱮᱭᱟᱜ ᱜᱷᱟᱨᱚᱸᱡᱽ, ᱟᱵᱮᱱ ᱨᱮᱱ ᱜᱤᱫᱽᱨᱟᱹ ᱠᱚ ᱡᱮᱢᱚᱱᱮ ᱵᱷᱚᱨ ᱠᱚ, ᱟᱯᱮ ᱜᱷᱟᱨᱚᱸᱡᱽ ᱨᱮ ᱡᱮᱢᱚᱱ ᱯᱮ ᱜᱩᱱ ᱢᱟᱱᱟᱣ ᱰᱚᱵᱚᱜ ᱡᱚᱦᱟᱨᱟᱭ᱾ ᱡᱤᱦᱩᱫᱟ ᱤᱥᱠᱚᱨᱤᱭᱚᱛᱤ ᱞᱮᱠᱟ ᱡᱩᱫᱤ ᱵᱟᱹᱲᱤᱡ ᱪᱟᱹᱞᱤ ᱪᱚᱞᱚᱱ ᱢᱮᱱᱟᱜ ᱛᱟᱢ ᱠᱷᱟᱡ, ᱦᱚᱲᱟᱜ ᱧᱮᱞ ᱛᱮᱢ ᱡᱚᱞᱚᱱᱚᱜ ᱠᱟᱱᱟ, ᱛᱚᱵᱮ ᱱᱚᱣᱟ ᱠᱚ ᱛᱤᱦᱤᱧ ᱵᱟᱹᱜᱤᱭ ᱢᱮ᱾ ᱮᱲᱮᱢ ᱨᱚᱲᱮᱫ ᱠᱟᱱ ᱠᱷᱟᱡ ᱵᱟᱹᱜᱤᱭ ᱢᱮ, ᱯᱚᱭᱥᱟ ᱨᱮᱭᱟᱜ ᱮᱢ ᱞᱟᱞᱚᱪᱚᱜ ᱠᱟᱱ ᱠᱷᱟᱡ ᱵᱟᱹᱜᱤᱭ ᱢᱮ᱾ ᱛᱚᱵᱮ ᱟᱢ ᱛᱤᱦᱤᱧᱮᱢ ᱥᱩᱫᱷᱟᱹᱨᱚᱜ ᱠᱟᱱ ᱠᱷᱟᱡ, ᱟᱢᱮᱢ ᱡᱩᱛᱩᱜ ᱠᱟᱱ ᱠᱷᱟᱡ, ᱥᱟᱹᱨᱤᱜᱮ ᱤᱥᱥᱚᱨ ᱫᱚᱭ ᱫᱟᱭᱟᱢᱟ ᱟᱨᱮ ᱫᱩᱞᱟᱹᱲᱢᱟ, ᱟᱨ ᱮᱴᱟᱜ ᱪᱮᱞᱟ ᱠᱚ ᱪᱮᱫ ᱞᱮᱠᱟ ᱵᱷᱚᱨ ᱟᱨ ᱥᱟᱹᱦᱟᱹᱭ ᱠᱚ ᱧᱟᱢ ᱠᱮᱫᱟ, ᱚᱱᱠᱟ ᱟᱢ ᱦᱚᱸᱢ ᱧᱟᱢᱟ᱾ ᱢᱮᱱᱠᱷᱟᱱ ᱱᱩᱭ ᱡᱤᱦᱩᱫᱟ ᱤᱥᱠᱚᱨᱤᱭᱚᱛᱤ ᱫᱚ 12 ᱴᱤ, ᱮᱴᱟᱜ 11 ᱴᱤ ᱪᱮᱞᱟ ᱪᱮᱫ ᱞᱮᱠᱟ ᱠᱚ ᱧᱟᱢ ᱠᱮᱫᱟ ᱵᱷᱚᱨ ᱥᱟᱹᱦᱟᱹᱭ ᱠᱚ, ᱚᱱᱟ ᱠᱚ ᱵᱷᱚᱨ ᱟᱨ ᱥᱟᱹᱦᱟᱹᱭ ᱩᱱᱤ ᱫᱚ ᱵᱟᱭ ᱧᱟᱢ ᱞᱮᱫᱟ᱾ ᱮᱴᱟᱜ ᱪᱮᱞᱟ ᱠᱚ ᱪᱮᱫ ᱞᱮᱠᱟ ᱵᱷᱚᱨ ᱟᱨ ᱥᱟᱹᱦᱟᱹᱭ ᱠᱚ ᱧᱟᱢ ᱠᱮᱫᱟ, ᱚᱱᱟ ᱵᱷᱚᱨ ᱥᱟᱹᱦᱟᱹᱭ ᱩᱱᱤ ᱵᱟᱭ ᱧᱟᱢ ᱞᱮᱫᱟ᱾ ᱪᱮᱫᱟᱜ ᱛᱮ ᱩᱱᱤ ᱫᱚ ᱠᱩᱢᱵᱽᱲᱩᱭ ᱛᱟᱦᱮᱸ ᱠᱟᱱᱟ, ᱞᱟᱞᱚᱪ ᱛᱟᱦᱮᱸ ᱠᱟᱱ ᱛᱟᱭᱟ, ᱮᱲᱮ ᱨᱚᱲᱮᱫ ᱠᱟᱱ ᱛᱟᱦᱮᱸᱱᱟ, ᱡᱚᱞᱚᱱᱚᱜ ᱠᱟᱱ ᱛᱟᱦᱮᱸᱱᱟᱭ᱾ ᱵᱟᱠᱷᱟᱡ ᱪᱮᱫ, ᱡᱚᱛᱚ ᱪᱮᱞᱟ ᱢᱟ ᱡᱤᱥᱩ ᱢᱟᱹᱥᱤ ᱛᱩᱞᱩᱡ ᱠᱚ ᱛᱟᱦᱮᱸ ᱠᱟᱱ, ᱡᱚᱛᱚ ᱦᱟᱦᱟᱲᱟ ᱠᱟᱹᱢᱤ ᱠᱚ ᱧᱮᱞ ᱞᱮᱫᱟ, ᱡᱚᱛᱚ ᱠᱚ 11 ᱴᱤ ᱠᱚ ᱪᱮᱫ ᱠᱮᱫᱟ, ᱢᱮᱱᱠᱷᱟᱱ ᱱᱩᱭ ᱩᱱᱠᱩ 12 ᱴᱤ ᱠᱚ ᱢᱩᱫᱽᱨᱮ ᱱᱩᱭ ᱪᱤᱠᱟᱛᱮ ᱢᱤᱫᱴᱮᱡ ᱵᱟᱹᱲᱤᱡ ᱮ ᱦᱩᱭᱱᱟ? ᱤᱥᱥᱚᱨ ᱛᱩᱞᱩᱡ, ᱫᱩᱞᱟᱹᱲᱤᱭᱟᱹ ᱵᱚᱭᱦᱟ ᱢᱤᱥᱨᱟ ᱠᱚ, ᱮᱠᱮᱱ ᱤᱥᱥᱚᱨ ᱛᱩᱞᱩᱡ ᱛᱟᱲᱟᱢ ᱜᱮ ᱢᱟᱨᱟᱝ ᱠᱟᱛᱷᱟ ᱫᱚ ᱵᱟᱝ ᱠᱟᱱᱟ, ᱥᱮ ᱮᱠᱮᱱ ᱠᱚᱭ ᱡᱚᱝ ᱜᱮ ᱢᱟᱨᱟᱝ ᱠᱟᱛᱷᱟ ᱫᱚ ᱵᱟᱝ ᱠᱟᱱᱟ, ᱥᱮ ᱮᱠᱮᱱᱮᱢ ᱩᱯᱟᱹᱥ ᱠᱚᱭ ᱡᱚᱝᱟ ᱚᱱᱟ ᱜᱮ ᱢᱟᱨᱟᱝ ᱠᱟᱛᱷᱟ ᱫᱚ ᱵᱟᱝ ᱠᱟᱱᱟ, ᱥᱮ ᱮᱠᱮᱱ ᱜᱤᱨᱡᱟᱹ ᱮᱢ ᱪᱟᱞᱟᱜᱼᱟ, ᱠᱚᱭ ᱡᱚᱝ ᱢᱤᱴᱤᱝ ᱨᱮᱢ ᱥᱮᱞᱮᱫᱚᱜᱼᱟ, ᱠᱚᱭ ᱡᱚᱝ ᱯᱟᱨᱤᱵᱟᱨᱤᱠ ᱠᱚᱭ ᱡᱚᱝ ᱨᱮᱢ ᱥᱮᱞᱮᱫᱚᱜᱼᱟ, ᱚᱱᱟ ᱜᱮ ᱢᱟᱨᱟᱝ ᱠᱟᱛᱷᱟ ᱫᱚ ᱵᱟᱝ ᱠᱟᱱᱟ᱾ ᱢᱤᱫᱴᱮᱡ ᱵᱚᱫᱞᱟᱣ ᱦᱩᱭᱩᱜ ᱡᱟᱹᱨᱩᱲ ᱠᱟᱱᱟ᱾ ᱵᱚᱫᱚᱞᱚᱜ ᱢᱮ ᱛᱤᱦᱤᱧ, ᱱᱚᱣᱟ ᱢᱟᱹᱥᱤ ᱡᱤᱭᱚᱱ ᱨᱮ ᱛᱤᱦᱤᱧ ᱵᱚᱫᱚᱞᱚᱜ ᱢᱮ ᱟᱢ᱾ ᱟᱯᱱᱟᱨ ᱛᱮᱫ ᱚᱱᱟ ᱵᱟᱹᱲᱤᱡᱟᱜ ᱠᱚ ᱚᱠᱟ ᱠᱚ ᱢᱮᱱᱟᱜ, ᱚᱱᱟ ᱠᱚᱫᱚ ᱵᱚᱫᱚᱞ ᱛᱟᱢ ᱛᱤᱦᱤᱧ᱾ ᱪᱟᱹᱞᱤ ᱪᱚᱞᱚᱱ ᱥᱮᱫ ᱞᱮᱠᱟᱛᱮ, ᱨᱚᱲ ᱥᱮᱫ ᱞᱮᱠᱟᱛᱮ, ᱦᱩᱫᱤᱥ ᱥᱮᱫ ᱞᱮᱠᱟᱛᱮ, ᱧᱮᱞ ᱥᱮᱫ ᱞᱮᱠᱟᱛᱮ, ᱱᱚᱡᱚᱨ ᱥᱮᱫ ᱞᱮᱠᱟᱛᱮ ᱟᱢ ᱵᱚᱫᱚᱞᱚᱜ ᱢᱮ ᱛᱤᱦᱤᱧ᱾ ᱡᱩᱫᱤ ᱵᱟᱢ ᱵᱚᱫᱚᱞᱚᱜ ᱠᱟᱱ ᱠᱷᱟᱡ, ᱩᱱᱤ ᱡᱤᱦᱩᱫᱟ ᱤᱥᱠᱚᱨᱤᱭᱚᱛᱤ ᱞᱮᱠᱟᱢ ᱛᱟᱦᱮᱱᱟ ᱟᱨ ᱚᱱᱠᱟᱢ ᱦᱩᱭᱩᱜᱼᱟ ᱟᱢ᱾ ᱟᱨ ᱚᱱᱟ ᱫᱚ ᱦᱚᱲ ᱠᱚ ᱵᱟᱠᱚ ᱠᱩᱥᱤᱭᱟᱜᱼᱟ᱾ ᱟᱹᱰᱤ ᱜᱟᱫᱫᱟᱨ ᱦᱚᱲᱮ ᱦᱩᱭᱱᱟ᱾ ᱟᱨ ᱚᱱᱟ ᱫᱚ ᱡᱩᱜᱮ ᱡᱩᱜᱽ ᱦᱟᱹᱵᱤᱡ ᱫᱤᱥᱟᱹ ᱛᱟᱦᱮᱱᱟ᱾ ᱛᱤᱦᱤᱧ ᱦᱚᱸ ᱡᱚᱛᱚ ᱢᱟᱹᱥᱤ ᱵᱚᱭᱦᱟ ᱢᱤᱥᱨᱟ ᱠᱚ ᱵᱟᱰᱟᱭᱟ, ᱡᱤᱦᱩᱫᱟ ᱤᱥᱠᱚᱨᱤᱭᱚᱛᱤ ᱫᱚ ᱟᱹᱰᱤ ᱢᱟᱨᱟᱝ ᱫᱷᱳᱠᱟ ᱫᱷᱟᱹᱲᱤ ᱪᱮᱞᱟᱭ ᱥᱟᱹᱵᱤᱛ ᱮᱱᱟ, ᱟᱹᱰᱤ ᱮᱲᱮ ᱨᱚᱨᱚᱲᱤᱡ ᱮ ᱥᱟᱹᱵᱤᱛ ᱮᱱᱟ ᱟᱨ ᱩᱰᱩᱝ ᱮᱱᱟ ᱚᱱᱠᱟ᱾ ᱟᱨ ᱩᱱᱤ ᱨᱮ ᱡᱟᱦᱟᱱ ᱫᱟᱲᱮ ᱫᱚ ᱵᱟᱭ ᱧᱟᱢ ᱞᱮᱫᱟ᱾ ᱚᱱᱟ ᱤᱭᱟᱹᱛᱮ ᱛᱤᱦᱤᱧ ᱟᱢ ᱢᱟᱹᱥᱤᱦᱤ ᱵᱚᱭᱦᱟ ᱢᱤᱥᱨᱟ, ᱱᱚᱣᱟ ᱢᱟᱹᱥᱤᱣᱟᱜ ᱦᱚᱨ ᱨᱮ ᱛᱟᱲᱟᱢ ᱨᱮ ᱢᱤᱫᱴᱮᱡ ᱵᱚᱫᱞᱟᱣ ᱩᱫᱩᱜᱽ ᱢᱮ᱾ ᱟᱢᱟᱜ ᱜᱷᱟᱨᱚᱸᱡᱽ ᱵᱚᱫᱚᱞ ᱛᱟᱢ, ᱟᱢᱟᱜ ᱨᱚᱲ ᱪᱟᱹᱞᱤ ᱪᱚᱞᱚᱱ ᱠᱚ ᱵᱚᱫᱚᱞ ᱛᱟᱢ, ᱟᱢᱟᱜ ᱠᱚᱭ ᱡᱚᱝ ᱨᱮᱭᱟᱜ ᱫᱮᱣᱟ ᱥᱮᱣᱟ ᱠᱚ ᱵᱚᱫᱚᱞ ᱛᱟᱢ, ᱟᱢᱟᱜ ᱜᱷᱟᱨᱚᱸᱡᱽ ᱨᱮᱭᱟᱜ ᱪᱟᱹᱞᱤ ᱪᱚᱞᱚᱱ ᱠᱚ ᱵᱚᱫᱚᱞ ᱛᱟᱢ᱾ ᱢᱤᱫᱴᱮᱡ ᱵᱚᱫᱞᱟᱣ ᱦᱩᱭᱩᱜ ᱡᱟᱹᱨᱩᱲ ᱠᱟᱱᱟ᱾ ᱟᱨ ᱵᱟᱠᱷᱟᱡ ᱜᱤᱨᱡᱟᱹᱜ ᱜᱮᱢ ᱪᱟᱞᱟᱜ ᱠᱟᱱᱟ, ᱜᱤᱨᱡᱟᱹᱜ ᱜᱮᱢ ᱪᱟᱞᱟᱜ ᱠᱟᱱᱟ, ᱠᱚᱭ ᱡᱚᱝᱮᱫ ᱠᱟᱱ ᱜᱮᱭᱟᱢ, ᱟᱨ ᱚᱱᱟ ᱠᱚ ᱵᱟᱹᱲᱤᱡ ᱦᱮᱣᱟ ᱠᱚᱫᱚ ᱢᱮᱱᱟᱜ ᱛᱟᱢ ᱜᱮᱭᱟ᱾ ᱛᱚᱵᱮ ᱪᱮᱫ ᱞᱮᱠᱟ? ᱚᱱᱠᱟ ᱜᱮᱛᱚ ᱚᱱᱟ ᱵᱟᱹᱲᱤᱡᱟᱜ ᱞᱮᱠᱟ ᱜᱮᱢ ᱦᱩᱭᱱᱟ᱾ ᱚᱱᱟ ᱤᱭᱟᱹᱛᱮ ᱛᱤᱦᱤᱧ ᱱᱚᱣᱟ ᱠᱟᱛᱷᱟ ᱟᱸᱡᱚᱢ ᱠᱟᱛᱮ ᱦᱩᱫᱤᱥ ᱨᱩᱣᱟᱹᱲ ᱢᱮ ᱟᱨ ᱵᱚᱫᱚᱞᱚᱜ ᱢᱮ᱾ ᱟᱢᱟᱜ ᱡᱤᱭᱚᱱ ᱨᱮᱢ ᱵᱚᱫᱚᱞᱚᱜ ᱠᱟᱱ ᱠᱷᱟᱡ ᱤᱥᱥᱚᱨᱮ ᱫᱩᱞᱟᱹᱲ ᱢᱮᱭᱟ ᱟᱨᱮ ᱵᱷᱚᱨ ᱢᱟ᱾ ᱮᱴᱟᱜ 11ᱴᱤ ᱪᱮᱞᱟ ᱪᱮᱫ ᱞᱮᱠᱟ ᱵᱷᱚᱨ ᱥᱟᱹᱦᱟᱹᱭ ᱠᱚ ᱧᱟᱢ ᱠᱮᱫᱟ, ᱚᱱᱠᱟ ᱜᱮ ᱟᱢᱟᱜ ᱡᱤᱭᱚᱱ ᱨᱮᱦᱚᱸᱭ ᱵᱷᱚᱨ ᱢᱟ ᱟᱨᱮ ᱥᱟᱹᱦᱟᱹᱭ ᱢᱟ᱾ ᱟᱨ ᱫᱟᱭᱟ ᱫᱚ ᱩᱱᱠᱩ 11ᱴᱤ ᱪᱮᱛᱟᱱ ᱨᱮ ᱪᱮᱫ ᱞᱮᱠᱟ ᱛᱟᱦᱮᱸᱭᱮᱱᱟ, ᱚᱱᱠᱟ ᱜᱮ ᱟᱢᱟᱜ ᱜᱷᱟᱨᱚᱸᱡᱽ ᱪᱮᱛᱟᱱ ᱨᱮ ᱤᱥᱥᱚᱨᱟᱜ ᱫᱟᱭᱟ ᱛᱟᱦᱮᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱜᱼᱚᱭ ᱱᱚᱣᱟ ᱵᱷᱤᱰᱤᱭᱳ ᱱᱤᱛ ᱦᱟᱹᱵᱤᱡ ᱮᱢ ᱧᱮᱞ ᱠᱮᱫᱟ, ᱚᱱᱟ ᱤᱭᱟᱹᱛᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱹᱰᱤ ᱟᱹᱰᱤ ᱥᱟᱨᱦᱟᱣ᱾ ᱤᱥᱥᱚᱨ ᱵᱟᱵᱟ ᱢᱟ ᱜᱚᱲᱚ ᱟᱨᱮ ᱵᱷᱚᱨ ᱯᱮ ᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱛᱤᱱᱟᱹᱜ ᱯᱮ ᱨᱮᱡᱤᱥᱴᱨᱮᱥᱚᱱ ᱠᱟᱱ, ᱟᱯᱮ ᱡᱚᱛᱚ ᱠᱚ ᱤᱥᱥᱚᱨ ᱵᱟᱵᱟ ᱜᱚᱲᱚ ᱟᱨᱮ ᱵᱷᱚᱨ ᱯᱮ ᱢᱟ᱾ ᱟᱯᱮᱭᱟᱜ ᱜᱷᱟᱨᱚᱸᱡᱽ ᱨᱮ, ᱟᱯᱮᱭᱟᱜ ᱠᱟᱹᱢᱤ ᱛᱩᱞᱩᱡ, ᱟᱯᱮ ᱨᱮᱱ ᱜᱤᱫᱽᱨᱟᱹ ᱠᱚ ᱯᱟᱲᱦᱟᱜ ᱠᱟᱱᱟ, ᱩᱱᱠᱩ ᱛᱩᱞᱩᱡ, ᱟᱨ ᱢᱤᱢᱤᱫ ᱨᱩᱣᱟᱹ ᱦᱟᱹᱥᱩ ᱠᱚ ᱡᱮᱢᱚᱱ ᱪᱟᱵᱟᱜ ᱟᱨ ᱡᱚᱛᱚ ᱠᱚ ᱛᱩᱞᱩᱡ ᱮ ᱛᱟᱦᱮᱱ, ᱵᱷᱚᱨ ᱯᱮ ᱢᱟᱭ᱾ ᱟᱯᱮᱭᱟᱜ ᱚᱫᱷᱤᱠᱟᱨ ᱢᱩᱨᱟᱹᱭ ᱫᱚ ᱥᱮᱨᱢᱟ ᱢᱩᱨᱟᱹᱭ ᱠᱷᱚᱡ ᱯᱮᱨᱮᱡ ᱮ ᱫᱚᱦᱚᱭ, ᱪᱮᱫᱟᱜ ᱛᱮ ᱤᱥᱥᱚᱨᱟᱜ ᱠᱟᱛᱷᱟ ᱯᱮ ᱯᱟᱸᱡᱟᱭᱮᱫᱟ ᱟᱨ ᱤᱥᱥᱚᱨ ᱯᱮ ᱥᱟᱨᱦᱟᱣ ᱫᱮ ᱠᱟᱱᱟ᱾ ᱛᱤᱦᱤᱧ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱮᱫᱟ, ᱵᱟᱢ ᱥᱟᱵᱥᱠᱨᱟᱭᱤᱵ ᱠᱟᱜᱼᱟ, ᱛᱚᱵᱮ ᱢᱟ ᱤᱥᱥᱚᱨᱟᱜ ᱠᱟᱛᱷᱟ ᱠᱚ ᱟᱨᱦᱚᱸ ᱧᱟᱢ ᱞᱟᱹᱜᱤᱫ ᱢᱟ ᱱᱚᱣᱟ ᱫᱚ ᱥᱟᱵᱥᱠᱨᱟᱭᱤᱵ ᱠᱟᱜ ᱢᱮ᱾ ᱤᱥᱥᱚᱨᱟᱜ ᱠᱟᱛᱷᱟ ᱠᱚ ᱟᱨᱦᱚᱸ ᱟᱭᱢᱟᱢ ᱧᱟᱢᱟ, ᱟᱨ ᱟᱢᱟᱜ ᱡᱤᱭᱚᱱ ᱨᱮ ᱚᱠᱟ ᱠᱚ ᱫᱤᱜᱽᱫᱷᱟᱹ ᱢᱮᱱᱟᱜ ᱥᱮ ᱚᱠᱟ ᱠᱚ ᱵᱟᱢ ᱵᱟᱰᱟᱭ ᱠᱟᱱᱟ, ᱠᱚᱭ ᱡᱚᱝ ᱥᱮ ᱤᱥᱥᱚᱨᱟᱜ ᱠᱟᱛᱷᱟ ᱠᱚ ᱵᱟᱰᱟᱭ ᱨᱮᱭᱟᱜ ᱠᱟᱹᱢᱤ ᱜᱷᱟᱹᱴᱤ ᱢᱮᱱᱟᱜᱼᱟ, ᱚᱱᱟ ᱠᱚ ᱟᱨᱦᱚᱸᱢ ᱪᱮᱫᱟ᱾ ᱢᱚᱱ ᱨᱮ ᱩᱥᱠᱩᱨᱮᱢ ᱧᱟᱢᱟ ᱱᱚᱣᱟ ᱠᱚ ᱠᱟᱛᱷᱟ ᱦᱚᱛᱮ ᱛᱮ᱾ ᱟᱨ ᱟᱢᱟᱜ ᱡᱤᱭᱚᱱ ᱨᱮ ᱚᱱᱟ ᱠᱟᱛᱷᱟ ᱫᱚ ᱤᱥᱥᱚᱨ ᱫᱚ ᱟᱢᱟᱜ ᱡᱤᱭᱚᱱ ᱨᱮ ᱫᱟᱭᱟᱜᱼᱟ ᱟᱨ ᱟᱢ ᱟᱹᱭᱩᱨ ᱟᱨᱮ ᱥᱩᱛᱩᱜ ᱢᱮᱭᱟ᱾ ᱟᱯᱮ ᱡᱚᱛᱚ ᱠᱚ ᱤᱥᱥᱚᱨ ᱜᱚᱲᱚ ᱟᱨᱮ ᱵᱷᱚᱨ ᱯᱮ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱨᱟᱹᱥᱠᱟᱹ ᱛᱮ ᱛᱟᱦᱮᱱ ᱯᱮ᱾ ᱩᱱ ᱦᱟᱹᱵᱤᱡ ᱠᱚᱭ ᱡᱚᱝ ᱨᱮ ᱡᱟᱢᱟᱲ ᱠᱟᱱ ᱛᱟᱦᱮᱱ ᱯᱮ, ᱛᱤᱱ ᱦᱟᱹᱵᱤᱡ ᱟᱵᱚᱨᱮᱱ ᱯᱨᱚᱵᱷᱩ ᱡᱤᱥᱩ ᱦᱚᱭ ᱨᱤᱢᱤᱞ ᱨᱮ ᱟᱹᱣᱨᱤ ᱦᱤᱡᱩᱜ ᱦᱟᱹᱵᱤᱡ᱾ ᱱᱚᱣᱟ ᱜᱮ ᱟᱥ ᱟᱨ ᱵᱷᱚᱨᱥᱟ ᱠᱟᱛᱮ ᱛᱟᱦᱮᱱ ᱛᱟᱵᱚᱱ ᱯᱮ᱾ ᱟᱯᱮ ᱡᱚᱛᱚ ᱠᱚ ᱟᱨ ᱢᱤᱫ ᱫᱚᱢ ᱟᱞᱮᱭᱟᱜ ᱴᱤᱢ ᱥᱮᱡ ᱠᱷᱚᱡ ᱢᱟ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾